ᱚᱠᱟᱭᱮᱱᱟ ᱭᱟ ᱱᱩᱭ ᱦᱤᱞᱤ ᱫᱚ? ᱮ ᱦᱤᱞᱤ, ᱦᱤᱞᱤ, ᱭᱟ ᱩᱰᱩᱠ ᱞᱮᱱ ᱢᱮᱥᱮ᱾ ᱟᱭᱳ, ᱟᱭᱳ, ᱦᱟᱹᱲᱩ ᱫᱚ, ᱦᱟᱹᱲᱩ ᱫᱚ᱾ ᱦᱟᱹᱲᱩ, ᱦᱟᱹᱲᱩ, ᱩᱠᱩᱨ, ᱩᱠᱩᱨ ᱚᱠᱟᱨᱮ ᱦᱤᱞᱤ ᱦᱟᱹᱲᱩ? ᱩᱠᱩᱨ ᱚᱠᱟᱨᱮ? ᱩᱠᱩᱨ ᱦᱤᱞᱤ, ᱩᱠᱩᱨ ᱚᱠᱟᱨᱮ ᱦᱟᱹᱲᱩ ᱫᱚ? ᱱᱩᱭ ᱵᱤᱫᱷᱩᱣᱟᱹ ᱦᱟᱹᱲᱩ ᱦᱚᱸ᱾ ᱵᱟᱨᱚ ᱵᱤᱫᱷᱩᱣᱟᱹ ᱫᱚ ᱢᱚᱨᱚᱱᱚᱜ ᱠᱟᱱᱟᱢ᱾ ᱟᱢ ᱫᱚ ᱠᱚᱰᱷᱟᱢ ᱜᱟᱥᱟᱣ ᱠᱮᱜᱼᱟ ᱥᱮ ᱟᱢᱮᱢ ᱜᱟᱥᱟᱣ ᱮᱱᱟ ᱭᱟ? ᱤᱧᱤᱧ ᱜᱟᱥᱟᱣ ᱮᱱᱟ? ᱵᱟᱝᱟ, ᱤᱧ ᱫᱚ ᱵᱟᱹᱧ ᱜᱟᱥᱟᱣ ᱠᱟᱱᱟ, ᱠᱚᱰᱷᱟ ᱜᱤᱧ ᱜᱟᱥᱟᱣ ᱠᱟᱜᱼᱟ᱾ ᱠᱚᱰᱷᱟ ᱜᱮᱢ ᱜᱟᱥᱟᱣ ᱠᱟᱜᱼᱟ ᱛᱚ? ᱟᱫᱚ ᱵᱟᱠᱷᱟᱡ᱾ ᱟᱹᱨᱥᱤᱧ ᱟᱹᱜᱩᱣᱟᱢ ᱠᱟᱱᱟ, ᱧᱮᱞᱚᱜ ᱢᱮ᱾ ᱟᱹᱨᱥᱤᱢ ᱟᱹᱜᱩᱣᱟᱹᱧᱟ? ᱮᱛᱮᱭᱟ ᱢᱟᱭᱟ, ᱱᱩᱭ ᱦᱤᱞᱤ ᱫᱚ ᱤᱧ ᱧᱮᱞ ᱛᱮᱫᱚ ᱪᱮᱫᱟᱜ ᱮ ᱪᱚᱢᱠᱟᱣ ᱮᱱᱟ? ᱭᱟ, ᱧᱮᱞ ᱦᱚᱫᱚᱜ ᱢᱮᱥᱮ᱾ ᱧᱮᱞ ᱦᱚᱫᱚᱜ ᱟᱹᱧ᱾ ᱴᱷᱤᱠ ᱜᱮᱭᱟ, ᱛᱚᱵᱮ ᱧᱮᱞᱚᱜ ᱠᱟᱱᱟ᱾ ᱮ ᱜᱚ, ᱮ ᱜᱚ᱾ ᱭᱟ, ᱦᱮᱡ ᱞᱮᱱ ᱢᱮᱥᱮ᱾ ᱦᱮᱡ ᱞᱮᱱ ᱢᱮ᱾ ᱪᱮᱫ ᱟᱨᱦᱚᱸᱢ ᱪᱤᱠᱟᱹᱭᱮᱱᱟ? ᱪᱮᱫ ᱤᱧ ᱪᱤᱠᱟᱹᱭᱮᱱᱟ? ᱦᱳᱭ᱾ ᱭᱟ, ᱚᱠᱚᱭ ᱵᱩᱰᱷᱤᱭᱟᱜ ᱧᱩᱛᱩᱢᱮᱢ ᱞᱟᱹᱭ ᱠᱮᱜᱼᱟ? ᱭᱟ, ᱫᱟᱹᱢᱯᱤ ᱵᱩᱰᱷᱤᱭᱟᱜ ᱧᱩᱛᱩᱢᱤᱧ ᱞᱟᱹᱭᱟᱫ ᱢᱮ ᱫᱚ᱾ ᱚ ᱦᱚ᱾ ᱩᱱᱤ ᱴᱷᱮᱱ ᱠᱷᱚᱱ ᱟᱹᱜᱩᱭ ᱢᱮ, ᱩᱱᱤ ᱫᱚ ᱢᱟᱨᱟᱝ ᱢᱟᱨᱟᱝ ᱮ ᱨᱟᱹᱱᱩ ᱠᱟᱜᱼᱟ, ᱵᱩᱡᱷᱟᱹᱣ ᱠᱮᱜᱼᱟ? ᱚ ᱦᱚ᱾ ᱟᱨ ᱱᱩᱭ ᱫᱩᱨᱚ ᱵᱩᱰᱷᱤ ᱟᱨ ᱱᱩᱭ ᱫᱚᱥᱚ ᱵᱩᱰᱷᱤᱭᱟᱜ ᱫᱚ ᱩᱱᱠᱤᱱᱟᱜ ᱫᱚ ᱦᱚᱯᱚᱱ ᱜᱮ ᱛᱟᱹᱠᱤᱱᱟ᱾ ᱚ ᱦᱚ, ᱩᱱᱠᱤᱱᱟᱜ ᱫᱚ ᱦᱚᱯᱚᱱ ᱜᱮ ᱛᱟᱹᱠᱤᱱᱟ, ᱱᱩᱭ ᱫᱚ ᱢᱟᱨᱟᱝ ᱢᱟᱨᱟᱝ ᱜᱮ ᱛᱟᱭᱟ ᱵᱟ? ᱦᱚᱸ᱾ ᱚ ᱦᱚ, ᱚ ᱦᱚ, ᱴᱷᱤᱠ ᱜᱮᱭᱟ, ᱴᱷᱤᱠ ᱜᱮᱭᱟ᱾ ᱭᱟ, ᱚᱱᱟ ᱠᱟᱛᱷᱟ ᱜᱮ, ᱩᱱᱤ ᱫᱟᱹᱢᱯᱤ ᱵᱩᱰᱷᱤᱭᱟᱜ ᱧᱩᱛᱩᱢ ᱜᱮ ᱤᱧ ᱢᱟᱧ ᱦᱤᱲᱤᱧᱮᱫ ᱛᱟᱭᱟ᱾ ᱚᱱᱮ ᱤᱧ ᱞᱟᱹᱭᱟᱫ ᱢᱮ ᱫᱚ, 1 ᱠᱤᱞᱳ ᱟᱹᱜᱩᱭ ᱢᱮ᱾ 1 ᱠᱤᱞᱳ? ᱦᱚᱸ᱾ ᱭᱟ ᱢᱟ, ᱨᱟᱹᱱᱩ ᱢᱟ ᱪᱮᱛᱟ ᱜᱟᱸᱰᱟ ᱠᱟᱛᱮ ᱠᱚ ᱮᱢᱚᱜ ᱠᱟᱱ ᱫᱚ᱾ ᱭᱟ ᱦᱳᱭ, ᱜᱟᱸᱰᱟ ᱠᱟᱛᱮ ᱩᱱᱠᱩ ᱫᱚ ᱡᱩᱨᱤ ᱨᱮ ᱯᱮᱠᱤᱝ ᱠᱟᱛᱮ ᱠᱚ ᱫᱚᱦᱚ ᱠᱟᱜᱼᱟ᱾ ᱚ ᱦᱚ, ᱡᱩᱨᱤ ᱨᱮ ᱯᱮᱠᱤᱝ ᱠᱟᱛᱮ ᱠᱚ ᱫᱚᱦᱚ ᱠᱟᱜᱼᱟ ᱵᱟ? ᱚᱱᱟ ᱠᱤᱞᱳ ᱦᱤᱥᱟᱹᱵ ᱩᱱᱠᱩ ᱫᱚ ᱢᱤᱫ ᱫᱷᱟᱣ ᱨᱮᱠᱚ ᱟᱹᱠᱷᱨᱤᱧᱟ, ᱜᱟᱸᱰᱟ ᱫᱚ ᱛᱤᱱᱟᱹᱜ ᱜᱟᱸᱰᱟ ᱟᱢᱟ ᱩᱱ ᱰᱷᱮᱨ ᱫᱚ? ᱚ ᱦᱚ, ᱚᱱᱠᱟ ᱠᱟᱛᱷᱟ ᱵᱟ? ᱦᱳᱭ᱾ ᱦᱚ, ᱴᱷᱤᱠ ᱜᱮᱭᱟ, ᱛᱚᱵᱮᱧ ᱪᱟᱞᱟᱜ ᱠᱟᱱᱟ, ᱦᱳᱭ᱾ ᱦᱚᱸ, ᱦᱚᱸ, ᱫᱩ ᱪᱟᱞᱟᱜ ᱢᱮ᱾ ᱮ ᱜᱚ, ᱦᱚᱸ᱾ ᱭᱟ, ᱭᱟ, ᱞᱩᱵᱩᱜ ᱨᱟᱱ ᱦᱟᱸᱜ ᱟᱹᱜᱩ ᱛᱚᱨᱟᱭ ᱢᱮ, ᱜᱩᱸᱰᱟᱹ ᱦᱟᱸᱜ᱾ ᱚᱸᱰᱮ ᱜᱮ ᱧᱟᱢᱚᱜ ᱫᱚ, ᱩᱱᱤ ᱴᱷᱮᱱ ᱜᱮ? ᱦᱳᱭ, ᱦᱳᱭ, ᱦᱚ, ᱴᱷᱤᱠ ᱜᱮᱭᱟ, ᱦᱮᱸ, ᱟᱹᱜᱩ ᱛᱚᱨᱟᱭᱮᱫᱼᱟ ᱦᱟᱸᱜ᱾ ᱮ, ᱴᱷᱩᱢᱯᱩ ᱫᱟ᱾ ᱦᱚᱸ᱾ ᱭᱟ, ᱚᱠᱟ ᱥᱮᱱᱮᱢ ᱩᱰᱩᱠ ᱜᱚᱫ ᱟᱠᱟᱱᱟ? ᱭᱟ, ᱦᱟᱹᱱᱤ ᱫᱟᱹᱢᱯᱤ ᱵᱩᱰᱷᱤᱭᱟᱜ ᱠᱟᱹᱴᱤᱡ ᱤᱧ ᱟᱹᱜᱩ ᱧᱚᱜ ᱛᱟᱭ ᱞᱟᱹᱜᱤᱫ᱾ ᱫᱟᱹᱢᱯᱤ ᱵᱩᱰᱷᱤᱭᱟᱜ ᱮᱢ ᱟᱹᱜᱩᱭ ᱛᱟᱭ ᱞᱟᱹᱜᱤᱫ? ᱭᱟ, ᱦᱳᱭ, ᱟᱫᱚ ᱢᱟᱨᱟᱝ ᱢᱟᱨᱟᱝ ᱜᱮ ᱛᱟᱭᱟ ᱥᱮ, ᱟᱫᱚ ᱤᱧ ᱵᱟᱹᱦᱩᱭ ᱞᱟᱹᱭᱮᱜᱼᱟ, ᱫᱩ ᱪᱟᱞᱟᱜ ᱢᱮ, ᱫᱩ ᱩᱱᱤᱭᱟᱜ ᱟᱹᱜᱩᱭ ᱛᱟᱭ ᱢᱮ᱾ ᱭᱟ, ᱫᱟᱹᱢᱯᱤ ᱵᱩᱰᱷᱤᱭᱟᱜ ᱫᱚ ᱪᱮᱫ ᱢᱟᱨᱟᱝ ᱜᱮ ᱛᱟᱭᱟ ᱟᱨ ᱪᱮᱫ ᱫᱚᱢ ᱟᱹᱜᱩᱭ ᱛᱟᱭ ᱞᱟᱹᱜᱤᱫ? ᱭᱟ, ᱟᱫᱚ ᱩᱱᱤ ᱫᱚ ᱰᱟᱺᱜᱩᱣᱟᱹ ᱛᱮ ᱵᱩᱰᱷᱤᱭᱟᱜ ᱢᱮᱱᱛᱮ ᱟᱫᱚᱢ ᱟᱹᱜᱩᱭ ᱛᱟᱭᱟ ᱥᱮ? ᱭᱟ᱾ ᱟᱫᱚ ᱪᱮᱫ ᱮᱢ ᱟᱹᱜᱩᱭ ᱛᱟᱭ ᱞᱟᱹᱜᱤᱫ? ᱭᱟ, ᱫᱟᱠᱟ ᱰᱮᱠᱪᱤ ᱥᱮ? ᱫᱟᱠᱟ ᱰᱮᱠᱪᱤ? ᱭᱟ, ᱫᱟᱠᱟ ᱰᱮᱠᱪᱤ ᱫᱚ ᱵᱟᱝᱟ᱾ ᱟᱫᱚ ᱫᱟᱠᱟ ᱰᱮᱠᱪᱤ ᱵᱟᱝᱟ, ᱟᱫᱚ ᱪᱮᱫ ᱦᱟᱺᱰᱤ ᱴᱩᱠᱩᱡ? ᱟᱢ ᱫᱚ ᱪᱮᱫ ᱤᱧ ᱞᱟᱹᱭᱟᱢᱟ, ᱭᱟ, ᱩᱱᱤᱭᱟᱜ ᱨᱟᱹᱱᱩ᱾ ᱵᱟᱲᱟᱭ ᱠᱮᱜᱼᱟᱢ? ᱟᱢ ᱦᱤᱞᱤ ᱞᱟᱹᱭᱮᱜᱼᱟᱭ ᱩᱱᱤᱭᱟᱜ ᱨᱟᱹᱱᱩ ᱫᱚ ᱟᱹᱰᱤ ᱥᱤᱵᱤᱞᱚᱜ ᱠᱟᱱ ᱛᱟᱭᱟ, ᱚᱱᱟᱛᱮ ᱩᱱᱤ ᱴᱷᱮᱱᱤᱧ ᱪᱟᱞᱟᱣ ᱧᱚᱜᱚᱜ ᱠᱟᱱᱟ᱾ ᱦᱟᱹᱴᱷᱟ, ᱟᱢ ᱫᱚ ᱨᱟᱹᱱᱩ ᱟᱹᱜᱩᱢ ᱪᱟᱞᱟᱜ ᱠᱟᱱᱟ ᱵᱟ? ᱦᱳᱭ᱾ ᱟᱫᱚ ᱵᱟᱢ ᱞᱟᱹᱭᱟᱹᱧ ᱠᱟᱱᱟ ᱭᱟ ᱨᱟᱹᱱᱩᱢ ᱟᱹᱜᱩᱭ ᱞᱟᱹᱜᱤᱫ? ᱚᱦᱚ, ᱛᱟ ᱢᱟᱱᱮ ᱟᱢ ᱦᱚᱸ ᱟᱹᱜᱩ ᱛᱚᱨᱟᱭᱟᱢ ᱥᱮ ᱪᱮᱫ ᱨᱟᱹᱱᱩ? ᱭᱟ, ᱨᱟᱹᱱᱩ ᱫᱚ ᱵᱟᱹᱧ ᱟᱹᱜᱩᱭᱟ᱾ ᱟᱫᱚ? ᱟᱫᱚ ᱪᱮᱫ ᱢᱟᱥᱮ? ᱭᱟ, ᱦᱟᱱᱛᱮ ᱠᱟᱹᱡ ᱞᱟᱝ ᱪᱟᱞᱟᱣ ᱧᱚᱜ ᱠᱚᱜᱼᱟ, ᱜᱚᱲᱚᱣᱟᱹᱧ ᱠᱚᱜᱼᱟ᱾ ᱦᱟᱱᱛᱮ? ᱤᱧ ᱠᱟᱹᱠᱤ ᱛᱟᱠᱚ ᱚᱲᱟᱜ ᱞᱟᱝ ᱪᱟᱞᱟᱣ ᱠᱚᱜᱼᱟ᱾ ᱟᱢ ᱠᱟᱹᱠᱤ ᱛᱟᱠᱚ ᱚᱲᱟᱜ ᱵᱟ? ᱦᱳᱭ, ᱫᱟᱹᱛᱟᱹᱱᱤ ᱠᱚᱞᱮ ᱟᱹᱜᱩᱭ ᱠᱮᱭᱟ, ᱩᱫ ᱠᱚ ᱟᱹᱰᱤ ᱥᱩᱛᱤ ᱚᱢᱚᱱᱚᱜ ᱠᱟᱱᱟ, ᱚᱱᱟ ᱠᱚᱞᱮ ᱟᱹᱜᱩ ᱧᱚᱜ ᱠᱮᱭᱟ᱾ ᱟᱹᱜᱩ ᱧᱚᱜ ᱠᱮᱭᱟ ᱞᱟᱝ ᱵᱟ? ᱦᱳᱭ, ᱦᱟᱞᱟᱝ ᱟᱠᱟᱫ ᱠᱚ ᱟᱹᱰᱤ ᱜᱟᱱ ᱩᱫ ᱠᱚ ᱞᱟᱹᱭᱮᱜᱼᱟ᱾ ᱭᱟ, ᱴᱷᱤᱠ ᱜᱮᱭᱟ, ᱪᱮᱫ ᱤᱧ ᱞᱟᱹᱭᱮᱜᱼᱟ ᱢᱟᱥᱮ? ᱦᱚᱸ᱾ ᱡᱚᱠᱷᱚᱱᱮᱢ ᱞᱟᱹᱭᱮᱜᱼᱟ ᱡᱮ ᱟᱢ ᱠᱟᱹᱠᱤ ᱛᱟᱠᱚ ᱚᱲᱟᱜ ᱞᱟᱝ ᱪᱟᱞᱟᱜᱼᱟ, ᱦᱳᱭ᱾ ᱦᱟᱯᱮ ᱛᱚᱵᱮ ᱟᱢ ᱱᱚᱰᱮ ᱛᱟᱦᱮᱸ ᱦᱟᱛᱟᱲᱚᱜ ᱛᱟᱞᱟᱝ ᱢᱮ, ᱤᱧ ᱚᱸᱰᱮᱧ ᱪᱟᱞᱟᱜ ᱠᱟᱱᱟ, ᱨᱟᱹᱱᱩ ᱟᱹᱜᱩ ᱠᱟᱛᱮ ᱤᱧ ᱦᱤᱡᱩᱜ ᱠᱟᱱᱟ, ᱤᱱᱟᱹ ᱯᱚᱨᱮ ᱦᱟᱸᱜ ᱵᱟᱠᱷᱟᱱ ᱪᱟᱞᱟᱣ ᱦᱩᱭᱩᱜᱼᱟ ᱱᱟᱦᱟᱜ᱾ ᱤᱱᱟᱹ ᱯᱚᱨᱮ ᱞᱟᱝ ᱪᱟᱞᱟᱜᱼᱟ ᱵᱟ? ᱦᱳᱭ᱾ ᱮᱭᱟ, ᱥᱟᱹᱨᱤ ᱜᱮ ᱩᱫ ᱠᱚ ᱦᱟᱞᱟᱝ ᱟᱠᱟᱫᱼᱟ ᱥᱮ ᱫᱟᱬᱟᱱ ᱜᱮᱵᱤᱱ ᱪᱟᱞᱟᱜ ᱞᱟᱹᱜᱤᱫ ᱟᱹᱵᱤᱱ ᱫᱚ? ᱮ ᱦᱤᱞᱤ, ᱭᱟ, ᱥᱟᱹᱨᱤ ᱜᱮ ᱩᱫ ᱠᱚ ᱦᱟᱞᱟᱝ ᱟᱠᱟᱫᱼᱟ, ᱛᱟᱨᱯᱚᱨᱮ ᱫᱟᱹᱛᱟᱹᱱᱤ ᱠᱚᱠᱚ ᱯᱮᱴᱮᱡ ᱠᱟᱜᱼᱟ᱾ ᱭᱟ, ᱴᱷᱤᱠ ᱜᱮᱭᱟ ᱛᱚᱵᱮ, ᱢᱟ ᱤᱧ ᱪᱟᱞᱟᱣ ᱞᱮᱱ ᱜᱮ, ᱞᱚᱜᱚᱱ ᱞᱚᱜᱚᱱ ᱤᱧ ᱨᱩᱣᱟᱹᱲ ᱦᱤᱡᱩᱜ ᱠᱟᱱᱟ, ᱵᱟᱲᱟᱭ ᱠᱮᱜᱼᱟᱢ᱾ ᱦᱳᱭ ᱛᱚᱵᱮ ᱫᱩ, ᱞᱚᱜᱚᱱ ᱧᱚᱜ ᱨᱩᱣᱟᱹᱲ ᱦᱤᱡᱩᱜ ᱢᱮ, ᱦᱳᱭ᱾ ᱦᱚᱸ, ᱦᱚᱸ᱾ ᱦᱮᱸ ᱛᱮᱭᱟ ᱦᱤᱞᱤ᱾ ᱪᱮᱫ? ᱭᱟ, ᱟᱫᱚ ᱟᱢ ᱫᱚ ᱤᱧ ᱫᱟᱫᱟ ᱨᱟᱹᱱᱩ ᱠᱤᱨᱤᱧᱮᱢ ᱵᱷᱮᱡᱟ ᱠᱮᱫᱟ, ᱨᱟᱹᱱᱩ ᱡᱩᱫᱤ ᱫᱷᱤᱱᱟᱹᱝ ᱛᱟᱨᱟᱥᱤᱧ ᱞᱮ ᱟᱹᱜᱩᱣᱟᱢ ᱠᱚᱜᱼᱟ, ᱵᱟᱝ ᱜᱟᱱ ᱠᱚᱜᱼᱟ? ᱤᱧ ᱫᱩᱧ ᱵᱟᱰᱟᱭ ᱞᱮ ᱟᱢ ᱫᱚ ᱩᱫ ᱟᱹᱜᱩ ᱱᱟᱜ ᱮᱢ ᱤᱫᱤᱭᱮᱭᱟ ᱢᱮᱱᱛᱮ᱾ ᱚᱱᱟ ᱢᱟ ᱵᱟᱰᱟᱭ ᱢᱟ ᱵᱟᱢ ᱵᱟᱰᱟᱭ ᱞᱮᱜᱼᱟ᱾ ᱦᱮᱸ ᱛᱮᱭᱟ ᱦᱤᱞᱤ᱾ ᱪᱮᱫ? ᱟᱫᱚ ᱦᱟᱺᱰᱤ ᱫᱚ ᱢᱮᱱᱟᱜᱼᱟ ᱥᱮ ᱵᱟᱝᱟ ᱭᱟ? ᱭᱟ, ᱦᱟᱺᱰᱤ ᱫᱚ ᱪᱟᱵᱟ ᱟᱠᱟᱱᱟ, ᱨᱟᱹᱱᱩ ᱵᱟᱭ ᱟᱹᱜᱩ ᱟᱠᱟᱫ ᱠᱷᱟᱹᱛᱤᱨ ᱵᱟᱹᱧ ᱫᱚᱦᱚ ᱟᱠᱟᱫᱼᱟ, ᱵᱟᱢ ᱵᱟᱰᱟᱭ ᱫᱟᱲᱮᱭᱟᱜ ᱠᱟᱱᱟ ᱥᱮ? ᱚ ᱦᱚ᱾ ᱭᱟ, ᱟᱸᱡᱚᱢ ᱢᱮᱥᱮ᱾ ᱦᱚᱸ᱾ ᱟᱢ ᱫᱚ ᱥᱮᱛᱟᱜ ᱠᱷᱚᱱ ᱜᱮ ᱦᱟᱺᱰᱤ ᱫᱚᱢ ᱧᱩᱭᱟ ᱥᱮ ᱭᱟ? ᱫᱟᱠᱟ ᱠᱚᱫᱚ ᱵᱟᱢ ᱡᱚᱢᱟ? ᱫᱟᱠᱟ? ᱪᱮᱫᱟᱜ ᱵᱟᱝᱟ? ᱡᱚᱢ ᱟᱠᱟᱫ ᱭᱟ ᱦᱤᱞᱤ, ᱡᱤᱞ ᱩᱛᱩ ᱥᱟᱶ ᱫᱟᱠᱟ ᱡᱚᱢ ᱠᱟᱛᱮᱧ ᱦᱮᱡ ᱠᱟᱱᱟ᱾ ᱡᱤᱞ ᱩᱛᱩ ᱥᱟᱞᱟᱜ ᱫᱟᱠᱟᱢ ᱡᱚᱢ ᱟᱠᱟᱫᱼᱟ? ᱟᱫᱚ ᱵᱟᱠᱷᱟᱱ᱾ ᱤᱭᱟᱹ, ᱪᱮᱫ ᱤᱧ ᱞᱟᱹᱭᱮᱜᱼᱟ ᱢᱟᱥᱮ ᱦᱳ? ᱦᱚᱸ, ᱪᱮᱫ ᱮᱢ ᱞᱟᱹᱭᱮᱜᱼᱟ? ᱤᱭᱟᱹ, ᱟᱹᱞᱤᱧ ᱢᱟ ᱩᱛᱩ ᱢᱟ ᱵᱟᱹᱞᱤᱧ ᱪᱚᱸᱫᱟ ᱟᱠᱟᱫᱼᱟ᱾ ᱤᱭᱟᱹ, ᱫᱩᱥᱤᱭᱟᱜ ᱡᱤᱞ ᱩᱛᱩ ᱟᱹᱜᱩᱣᱟᱹᱧ ᱢᱮ᱾ ᱩᱛᱩ ᱫᱚ ᱵᱟᱹᱵᱤᱱ ᱪᱚᱸᱫᱟ ᱠᱟᱣᱱᱟ? ᱚ, ᱵᱟᱹᱞᱤᱧ ᱪᱚᱸᱫᱟ ᱟᱠᱟᱫᱼᱟ᱾ ᱟᱢ ᱫᱟᱫᱟ ᱥᱩᱠᱟᱹᱭ ᱨᱟᱯᱟᱜ ᱟᱫᱮ ᱛᱮ ᱡᱚᱢ ᱠᱮᱫ ᱛᱮ ᱪᱟᱞᱟᱣᱮᱱᱟᱭ᱾ ᱚ ᱦᱚ᱾ ᱟᱫᱚ ᱡᱤᱞ ᱩᱛᱩᱧ ᱟᱹᱜᱩᱣᱟᱢᱟ? ᱦᱳᱭ, ᱫᱩ ᱟᱹᱜᱩᱣᱟᱹᱧ ᱢᱮᱥᱮ᱾ ᱟᱫᱚᱢ ᱡᱚᱢ ᱜᱮᱭᱟ? ᱦᱚᱸ, ᱡᱚᱢ ᱜᱤᱭᱟᱹᱧ᱾ ᱮ ᱦᱤᱞᱤ ᱭᱟ, ᱵᱟᱝᱠᱷᱟᱱ ᱛᱮᱦᱮᱧ ᱫᱚ ᱟᱞᱚᱢ ᱡᱚᱢᱟ᱾ ᱭᱟ, ᱟᱢ ᱪᱮᱫᱟᱜ ᱮᱢ ᱟᱥ ᱦᱚᱪᱚ ᱠᱤᱫᱤᱧᱟ ᱞᱟᱹᱭ ᱢᱮ ᱢᱟᱥᱮ? ᱡᱤᱞ ᱩᱛᱩ ᱪᱮᱫᱟᱜ ᱮᱢ ᱞᱟᱹᱭ ᱠᱮᱜᱼᱟ? ᱡᱟᱦᱟᱱᱟᱜ ᱩᱛᱩᱢ ᱞᱟᱹᱭ ᱞᱮᱠᱷᱟᱱᱤᱧ ᱠᱚᱭ ᱠᱮᱢᱟ ᱦᱩᱱᱟᱹᱝ᱾ ᱫᱩᱭᱟ, ᱟᱹᱜᱩ ᱜᱚᱫ ᱟᱹᱧ ᱢᱮ ᱫᱩ᱾ ᱟᱢ ᱥᱮ ᱠᱚᱴᱮᱡ ᱦᱚᱧ ᱮᱢᱟᱜ ᱢᱮ ᱛᱟᱦᱮᱸ ᱫᱚ, ᱫᱩ ᱦᱟᱺᱰᱤ ᱥᱟᱞᱟᱜ ᱮᱢ ᱪᱟᱠᱷᱱᱟ ᱞᱮᱫ ᱛᱟᱦᱮᱸ ᱫᱚ᱾ ᱭᱟ ᱦᱳ, ᱩᱱ ᱡᱚᱠᱷᱟᱡ ᱮᱢ ᱢᱟ ᱮᱢᱟᱫᱤᱧ ᱛᱟᱦᱮᱸᱫ ᱟᱨ ᱡᱚᱢ ᱦᱚᱧ ᱡᱚᱢ ᱟᱠᱟᱫ ᱜᱮ ᱛᱟᱦᱮᱸᱫ᱾ ᱭᱟ, ᱟᱹᱜᱩᱣᱟᱹᱧ ᱢᱮᱥᱮ, ᱩᱞᱤ ᱫᱟᱜ ᱠᱚ ᱤᱧ ᱫᱚᱧ ᱡᱚᱨᱚᱜ ᱠᱟᱱ ᱛᱤᱧᱟ᱾ ᱩᱞᱤ ᱫᱟᱜ ᱠᱚ ᱡᱚᱨᱚᱜ ᱠᱟᱱ ᱛᱟᱢᱟ ᱵᱟ? ᱟᱞᱚᱢ ᱡᱚᱨᱚ ᱦᱚᱪᱚᱣᱟᱜᱼᱟ᱾ ᱟᱨ ᱵᱟᱝᱠᱷᱟᱱ ᱴᱷᱤᱠ ᱱᱟ ᱞᱟᱡ ᱠᱚ ᱦᱟᱹᱥᱩᱧᱟ ᱱᱟᱜ, ᱜᱟᱰ ᱜᱩᱲᱩᱵ ᱛᱤᱧᱟ, ᱵᱟᱹᱧ ᱟᱹᱜᱩᱣᱟᱢᱟ ᱢᱮᱱᱠᱷᱟᱱ ᱫᱚ᱾ ᱟᱞᱚᱢ ᱡᱚᱨᱚ ᱦᱚᱪᱚᱣᱟᱜᱼᱟ, ᱟᱹᱜᱩᱣᱟᱢ ᱠᱟᱹᱱᱟᱹᱧ, ᱦᱳᱭ᱾ ᱫᱩ ᱟᱹᱜᱩᱭ ᱢᱮ᱾ ᱦᱳᱭ᱾ ᱛᱟᱦᱮᱸ ᱦᱟᱛᱟᱲᱚᱜ ᱢᱮ, ᱦᱮᱸ? ᱞᱚᱜᱚᱱ ᱫᱟᱠᱟ ᱵᱟᱹᱧ ᱡᱚᱢᱟ, ᱛᱟᱺᱜᱤ ᱠᱟᱜ ᱢᱮ, ᱞᱚᱜᱚᱱ ᱟᱹᱜᱩᱭ ᱢᱮ᱾ ᱦᱳᱭ, ᱛᱟᱺᱜᱤ ᱠᱟᱹᱧ ᱢᱮ, ᱟᱹᱜᱩᱣᱟᱢ ᱠᱟᱹᱱᱟᱹᱧ᱾ ᱪᱮᱫ ᱭᱟ ᱤᱫᱤ ᱠᱮᱜᱼᱟ ᱟᱞᱮ ᱵᱟᱹᱵᱩ ᱫᱚ? ᱟᱨ ᱟᱹᱰᱤ ᱜᱩᱥᱩᱢ ᱜᱮ ᱛᱟᱲᱟᱢ ᱤᱫᱤ ᱠᱮᱫ ᱫᱚᱭ᱾ ᱪᱮᱫ ᱪᱚ ᱢᱤᱫᱴᱟᱝ ᱩᱠᱩ ᱤᱫᱤ ᱠᱮᱜᱼᱟ, ᱟᱨ ᱵᱟᱠᱷᱟᱱ ᱱᱚᱝᱠᱟ ᱟᱫᱩᱨ ᱢᱟᱫᱩᱨ ᱛᱤᱥ ᱦᱚᱸ ᱵᱟᱭ ᱛᱟᱲᱟᱢᱟ᱾ ᱮ ᱦᱤᱞᱤ, ᱭᱟᱢ ᱛᱟᱺᱜᱤ ᱟᱠᱟᱫᱤᱧ ᱜᱮᱭᱟ ᱵᱟ? ᱟᱫᱚ ᱛᱟᱺᱜᱤ ᱠᱟᱜ ᱢᱮ ᱵᱟᱠᱷᱟᱱ ᱫᱚ ᱞᱚᱜᱚᱱ ᱵᱟᱢ ᱦᱮᱡ ᱦᱚᱫᱚᱜ ᱠᱟᱱ ᱛᱮ᱾ ᱮ ᱦᱤᱞᱤ, ᱭᱟ ᱱᱟᱦᱟᱜ᱾ ᱟᱹᱰᱤ ᱥᱤᱵᱤᱞ ᱜᱮ ᱥᱚ ᱠᱟᱱᱟ᱾ ᱥᱤᱵᱤᱞ ᱜᱮ ᱵᱟᱠᱷᱟᱱ, ᱟᱹᱰᱤ ᱥᱤᱵᱤᱞ ᱤᱧ ᱪᱚᱸᱫᱟ ᱟᱠᱟᱫᱼᱟ, ᱵᱟᱲᱟᱭ ᱠᱮᱭᱟ᱾ ᱦᱮᱸ ᱛᱮᱭᱟ, ᱦᱮᱸ? ᱟᱫᱚ ᱩᱱᱟᱹᱜ ᱰᱷᱮᱨᱮᱢ ᱟᱹᱜᱩᱣᱟᱹᱧᱟ? ᱱᱩᱭ ᱥᱟᱞᱟ ᱦᱤᱞᱤ ᱫᱚ ᱪᱟᱹᱢᱪᱤ ᱰᱮᱠᱪᱤ ᱨᱤᱧ ᱟᱹᱜᱩ ᱠᱟᱜ ᱢᱮ ᱞᱮᱠᱟᱢ ᱞᱟᱹᱭᱟᱹᱧ ᱠᱟᱱ ᱫᱚ ᱩᱱᱟᱹᱜ ᱰᱷᱮᱨᱮᱢ ᱟᱹᱜᱩᱣᱟᱹᱧᱟ᱾ ᱭᱟ, ᱴᱟᱹᱴᱭᱟᱹ ᱨᱮᱜᱮ ᱥᱮ ᱢᱤᱫ ᱴᱟᱹᱴᱭᱟᱹᱧ ᱟᱹᱜᱩ ᱠᱟᱜ ᱢᱮᱭᱟ᱾ ᱭᱟ, ᱚᱱᱟ ᱢᱟ ᱠᱟᱛᱷᱟ ᱜᱮ ᱡᱮ ᱟᱢ ᱵᱟᱵᱟ ᱫᱚ ᱡᱚᱢ ᱟᱠᱟᱫ ᱥᱮ ᱵᱟᱝᱟ? ᱮ ᱦᱤᱞᱤ, ᱟᱢ ᱫᱚ ᱴᱮᱱᱥᱚᱱ ᱟᱞᱚᱢ ᱦᱟᱛᱟᱣᱟ ᱥᱮ, ᱤᱧ ᱵᱟᱵᱟ ᱫᱚ ᱡᱚᱢ ᱟᱠᱟᱫ ᱟᱭ, ᱵᱟᱲᱟᱭ ᱜᱮᱭᱟ᱾ ᱡᱚᱢ ᱟᱠᱟᱫ ᱟᱭ ᱛᱚ? ᱟᱫᱚ ᱵᱟᱠᱷᱟᱡ᱾ ᱦᱚᱸ, ᱴᱷᱤᱠ ᱜᱮᱭᱟ ᱛᱚᱵᱮ᱾ ᱮᱭ, ᱦᱟᱯᱮ ᱫᱟᱠᱟᱧ ᱡᱚᱢ ᱞᱮᱜᱮ ᱤᱧ ᱫᱚ᱾ ᱦᱳᱭ, ᱦᱳᱭ, ᱫᱩ ᱡᱚᱢ ᱢᱮ ᱫᱩ᱾ ᱟᱢ ᱱᱚᱰᱮ ᱫᱩᱲᱩᱵ ᱠᱷᱟᱱ ᱫᱩᱲᱩᱵ ᱦᱟᱛᱟᱲ ᱢᱮ, ᱵᱟᱠᱷᱟᱱ ᱩᱴᱷᱟᱹᱣ ᱨᱮᱦᱚᱸ ᱜᱟᱱᱚᱜ ᱜᱮᱭᱟ᱾ ᱩᱴᱷᱟᱹᱣ ᱨᱮᱦᱚᱸ ᱜᱟᱱᱚᱜ ᱜᱮᱭᱟ ᱵᱟᱝ? ᱴᱷᱤᱠ ᱜᱮᱭᱟ, ᱫᱩ ᱟᱢ ᱫᱟᱠᱟ ᱨᱮᱸᱜᱮᱡ ᱟᱠᱟᱫ ᱢᱮ ᱫᱚ, ᱩᱛᱩ ᱠᱚᱢᱟᱧ ᱟᱹᱜᱩᱣᱟᱜ ᱢᱮ, ᱟᱫᱚ ᱫᱟᱠᱟ ᱡᱚᱢ ᱢᱮ ᱫᱩ᱾ ᱟᱫᱚ ᱤᱧ ᱦᱚᱸ ᱱᱚᱰᱮ ᱪᱮᱫ ᱤᱧ ᱪᱤᱠᱟᱹᱭᱟ? ᱱᱚᱰᱮ ᱥᱟᱢᱱᱟ ᱨᱮ ᱦᱟᱺᱰᱤ ᱰᱤᱯᱪᱤ ᱢᱟᱢ ᱫᱚᱦᱚ ᱟᱠᱟᱫ, ᱥᱟᱞᱟ ᱦᱟᱺᱰᱤ ᱢᱟ ᱵᱟᱹᱱᱩᱜ᱾ ᱛᱟᱦᱮᱸ ᱞᱮᱱ ᱠᱷᱟᱱ ᱫᱚ ᱵᱟᱨ ᱵᱟᱹᱴᱤ ᱜᱟᱱᱤᱧ ᱧᱩ ᱛᱚᱨᱟ ᱡᱚᱝ ᱠᱚᱜᱼᱟ᱾ ᱮ ᱦᱤᱞᱤ, ᱢᱟ ᱛᱚᱵᱮᱧ ᱪᱟᱞᱟᱜ ᱠᱟᱱᱟ, ᱦᱳᱭ᱾ ᱦᱳᱭ, ᱪᱟᱞᱟᱣ ᱮᱱᱟᱹᱧ, ᱢᱟ, ᱫᱟᱠᱟ ᱠᱚ ᱡᱚᱢ ᱢᱮ᱾ ᱭᱟ ᱢᱟ, ᱦᱟᱱᱮ ᱮᱠᱮᱱ ᱠᱚᱲᱦᱟ᱾ ᱭᱟ, ᱟᱫᱚ ᱡᱤᱞ ᱩᱛᱩ ᱫᱚ ᱚᱠᱟᱭᱮᱱᱟ, ᱦᱮᱸ? ᱛᱤᱱᱟᱹᱜ ᱟᱥᱟ ᱠᱟᱛᱮᱧ ᱦᱮᱡ ᱞᱮᱱᱟ ᱡᱮ ᱡᱤᱞ ᱩᱛᱩ ᱥᱟᱞᱟᱜ ᱫᱟᱠᱟᱧ ᱡᱚᱢᱟ ᱢᱮᱱᱛᱮ, ᱦᱟᱱᱮ ᱩᱛᱩ ᱫᱚ ᱵᱟᱹᱪᱩᱜ᱾ ᱮᱫᱽᱨᱚ ᱜᱮᱢ ᱵᱩᱡᱷᱟᱹᱣᱟ ᱥᱮ ᱵᱟᱝᱟ, ᱞᱟᱹᱭ ᱢᱮᱥᱮ? ᱭᱟ, ᱟᱫᱚ ᱠᱚᱲᱦᱟ ᱠᱷᱚᱱ ᱫᱚ ᱩᱛᱩ ᱫᱚ ᱚᱠᱟᱭᱮᱱᱟ, ᱦᱮᱸ? ᱨᱟᱹᱜᱤ ᱜᱮᱢ ᱵᱩᱡᱷᱟᱹᱣᱟ᱾ ᱚᱦᱚ, ᱩᱱᱤ ᱴᱚᱭᱦᱟᱜ ᱜᱮ ᱥᱟᱞᱟ ᱱᱚᱣᱟ ᱡᱤᱞ ᱩᱛᱩ ᱫᱚ ᱞᱩ ᱤᱫᱤ ᱟᱠᱟᱫ᱾ ᱚᱱᱟᱛᱮ ᱩᱠᱩ ᱩᱠᱩ ᱛᱮ ᱫᱟᱯᱟᱞ ᱤᱫᱤ ᱟᱠᱟᱫ᱾ ᱤᱧ ᱠᱷᱟᱹᱞᱤ ᱤᱧ ᱟᱹᱣᱨᱤ ᱵᱟᱭ ᱥᱮᱴᱮᱨ ᱦᱚᱪᱚᱣᱟᱫᱤᱧᱟ, ᱤᱱᱟᱹ ᱛᱮᱜᱮ ᱩᱴᱷᱟᱹᱣ ᱜᱚᱫ ᱮᱱᱟᱭ᱾ ᱱᱩᱭ ᱥᱟᱞᱟ ᱪᱚᱸᱫᱟ ᱠᱚᱢᱟ ᱡᱟᱦᱟᱸᱭ ᱪᱷᱩᱴᱟᱹᱜᱼᱟ ᱟᱨ ᱤᱥᱤᱱ ᱵᱚᱨᱟ ᱨᱮ ᱠᱷᱟᱱ ᱦᱟᱱᱮ ᱚᱠᱟ ᱥᱮᱱᱮ ᱤᱫᱤ ᱜᱚᱫ ᱟᱠᱟᱫ᱾ ᱡᱟᱦᱟᱸ ᱵᱟᱲᱟᱭᱚᱜ ᱠᱟᱱᱟ, ᱱᱩᱭ ᱫᱚ ᱦᱟᱺᱰᱤ ᱵᱷᱟᱹᱴᱤ ᱥᱮᱫ ᱜᱮ ᱤᱫᱤ ᱟᱠᱟᱫ, ᱚᱱᱟ ᱪᱟᱠᱷᱱᱟᱭ ᱞᱟᱹᱜᱤᱫ ᱛᱮ ᱚᱱᱟ ᱩᱠᱩ ᱤᱫᱤ ᱟᱠᱟᱫ ᱟᱭ᱾ ᱟᱨ ᱡᱚᱢ ᱢᱟ ᱡᱟᱦᱟᱸᱢ ᱡᱚᱢ ᱠᱮᱫ ᱟᱨᱦᱚᱸ ᱤᱫᱤ ᱠᱮᱫ ᱫᱚ, ᱦᱮᱸ? ᱮᱭ ᱵᱟᱹᱵᱩ, ᱩᱛᱩ ᱫᱮᱭᱟ᱾ ᱩᱛᱩ, ᱮ ᱵᱟ, ᱩᱛᱩ ᱫᱚ ᱠᱚᱲᱦᱟ ᱨᱮ᱾ ᱠᱚᱲᱦᱟ ᱢᱟ ᱱᱚᱜᱼᱚᱭ ᱫᱚ᱾ ᱞᱟᱹᱭ ᱜᱚᱫ ᱠᱮᱜᱼᱟᱢ ᱩᱛᱩ ᱫᱚ ᱠᱚᱲᱦᱟ ᱨᱮ᱾ ᱮᱱᱠᱷᱟᱱ ᱱᱚᱣᱟ ᱡᱮ ᱱᱚᱝᱠᱟᱢ ᱡᱟᱞ ᱥᱤᱴᱷᱟᱹ ᱟᱠᱟᱫ, ᱥᱮᱛᱟ ᱠᱚ ᱡᱟᱞ ᱟᱠᱟᱫ ᱞᱮᱠᱟ ᱯᱩᱨᱟᱹ ᱢᱤᱫᱴᱟᱝ ᱜᱟᱱ ᱵᱟᱝ ᱞᱟᱴᱷᱟ ᱟᱠᱟᱫ ᱫᱚ᱾ ᱦᱮᱸ ᱵᱟᱹᱵᱩ, ᱞᱟᱹᱭ ᱢᱮᱥᱮ ᱩᱛᱩ ᱫᱚ ᱚᱠᱟᱭᱮᱱᱟ? ᱩᱛᱩ ᱵᱟ? ᱦᱳᱭ᱾ ᱮ ᱵᱟ, ᱭᱟ ᱩᱛᱩ ᱫᱚ, ᱮ ᱵᱟ, ᱭᱟ ᱩᱛᱩ ᱢᱟ ᱠᱚᱲᱦᱟ ᱨᱮᱜᱮ ᱤᱧ ᱩᱛᱩ ᱥᱟᱨᱮᱡ ᱦᱚᱴᱚ ᱠᱟᱜ ᱛᱟᱦᱮᱸᱫ᱾ ᱟᱫᱚ ᱠᱚᱲᱦᱟ ᱢᱟ ᱱᱚᱜᱼᱚᱭ ᱫᱚ᱾ ᱚᱱᱟᱛᱤᱧ ᱠᱩᱞᱤᱭᱮᱫ ᱢᱮᱭᱟ, ᱩᱛᱩ ᱫᱚ ᱚᱠᱟᱭᱮᱱᱟ? ᱚᱱᱟ ᱜᱮᱛᱚ ᱵᱟ, ᱤᱧ ᱦᱚᱸ ᱵᱟᱹᱧ ᱵᱟᱰᱟᱭ ᱫᱟᱲᱮᱭᱟᱜ ᱠᱟᱱᱟ, ᱠᱚᱲᱦᱟ ᱠᱷᱚᱱ ᱡᱤᱞ ᱩᱛᱩ ᱫᱚ ᱚᱠᱟᱭᱮᱱᱟ? ᱭᱟ, ᱮ ᱵᱟ, ᱵᱟᱰᱟᱭ ᱠᱤᱧ, ᱵᱟᱰᱟᱭ ᱠᱤᱧ, ᱠᱚᱲᱦᱟ ᱠᱷᱚᱱ ᱡᱤᱞ ᱩᱛᱩ ᱚᱠᱟ ᱟᱠᱟᱱᱟ? ᱩᱱᱤ ᱢᱤᱫᱴᱮᱱ ᱦᱟᱺᱰᱤᱭᱟᱹ ᱯᱩᱥᱤ ᱦᱤᱡᱩᱜ ᱠᱟᱱ ᱫᱚᱭ, ᱩᱱᱤ ᱜᱮ ᱡᱚᱢ ᱟᱠᱟᱫ ᱱᱚᱣᱟ ᱡᱤᱞ ᱩᱛᱩ ᱫᱚ᱾ ᱚ ᱦᱚᱸ, ᱮ ᱵᱟᱹᱵᱩ, ᱦᱳᱭᱟ, ᱴᱷᱤᱠᱮᱢ ᱞᱟᱹᱭ ᱟᱠᱟᱫᱼᱟ᱾ ᱟᱹᱰᱤᱭᱟᱹ ᱯᱩᱥᱤ ᱜᱮ ᱩᱛᱩ ᱫᱚᱭ ᱡᱚᱢ ᱟᱠᱟᱫᱼᱟ᱾ ᱪᱮᱫᱟᱜ ᱥᱮ ᱮᱱᱟᱝ ᱤᱧ ᱦᱤᱡᱩᱜ ᱥᱚᱢᱚᱭ ᱧᱮᱞ ᱟᱠᱟᱫᱮ ᱛᱟᱦᱮᱸᱫ ᱫᱚ, ᱚᱱᱟ ᱡᱷᱟᱹᱱᱴᱤ ᱥᱮᱫ ᱛᱮ ᱜᱩᱥᱩᱝ ᱢᱮᱱᱛᱮ ᱩᱰᱩᱠ ᱠᱟᱛᱮ ᱦᱟᱱᱛᱮ ᱜᱮ ᱫᱟᱹᱲ ᱠᱮᱫ ᱫᱚ᱾ ᱪᱮᱞᱮ ᱵᱟ, ᱤᱧ ᱞᱟᱹᱭᱟᱢ ᱠᱟᱱ ᱠᱟᱛᱷᱟ ᱫᱚ ᱯᱩᱥᱤ ᱜᱮ ᱡᱤᱞ ᱩᱛᱩ ᱫᱚᱭ ᱡᱚᱢ ᱟᱠᱟᱫ, ᱟᱨ ᱟᱢ ᱦᱚᱸᱢ ᱧᱮᱞ ᱟᱠᱟᱫᱮᱭᱟ᱾ ᱩᱱᱤ ᱜᱮ ᱵᱟ, ᱩᱱᱤ ᱜᱮ ᱛᱚᱵᱮ ᱚᱱᱟ ᱡᱤᱞ ᱩᱛᱩ ᱡᱚᱢ ᱟᱛᱮ ᱪᱟᱞᱟᱣ ᱮᱱᱟᱭ᱾ ᱦᱮᱸ ᱛᱮ ᱵᱚᱡᱟ, ᱩᱰᱤ ᱛᱚᱨᱚ ᱠᱚᱢ ᱞᱟᱹᱭ ᱜᱚᱫᱮᱭᱟ ᱵᱟ, ᱟᱹᱰᱤᱭᱟᱹ ᱯᱩᱥᱤ ᱡᱚᱢ ᱟᱠᱟᱫ᱾ ᱵᱟᱠᱷᱟᱱ ᱢᱟ ᱵᱟᱠᱚ ᱧᱮᱞ ᱟᱠᱟᱫ ᱢᱮᱭᱟ ᱵᱟ᱾ ᱚᱱᱠᱟᱛᱮ ᱮᱱᱟᱝ ᱴᱟᱹᱴᱤᱭᱟᱹ ᱨᱮ ᱪᱮᱫ ᱮᱢ ᱩᱠᱩ ᱤᱫᱤ ᱠᱮᱫᱟᱢ ᱤᱫᱤ ᱠᱮᱜᱼᱟ ᱦᱮᱸ? ᱞᱟᱹᱭ ᱢᱮ ᱞᱚᱜᱚᱱ, ᱩᱛᱩ ᱚᱠᱟᱛᱮᱢ ᱤᱫᱤ ᱠᱮᱜᱼᱟ? ᱮ ᱵᱟ, ᱭᱟ ᱟᱢ ᱫᱚᱢ ᱧᱮᱞ ᱞᱤᱫᱤᱧᱟ ᱵᱟ? ᱟᱫᱚ ᱧᱮᱞ ᱟᱠᱟᱫ ᱢᱮ, ᱚᱱᱟᱛᱤᱧ ᱞᱟᱹᱭᱟ, ᱱᱩᱭ ᱢᱟ ᱱᱩᱱᱟᱹᱝ ᱠᱩᱥᱤ ᱢᱟ ᱵᱟᱭ ᱛᱟᱲᱟᱢᱟ, ᱛᱮᱦᱮᱧ ᱫᱚ ᱪᱮᱫᱟᱜ ᱩᱱᱟᱹᱝ ᱞᱚᱜᱚᱱᱮ ᱛᱟᱲᱟᱢᱮᱜᱼᱟ? ᱚᱱᱟ ᱩᱛᱩ ᱤᱫᱤ ᱠᱷᱟᱹᱛᱤᱨ ᱜᱮ ᱩᱱᱟᱹᱝ ᱞᱚᱜᱚᱱ ᱞᱚᱜᱚᱱᱮᱢ ᱛᱟᱲᱟᱢ ᱤᱫᱤ ᱜᱚᱫ ᱠᱮᱜᱼᱟ ᱵᱟ? ᱭᱟ, ᱡᱚᱢ ᱢᱟᱢ ᱡᱚᱢ ᱠᱮᱜᱼᱟ ᱫᱟᱠᱟ ᱥᱟᱞᱟᱜ, ᱟᱨ ᱦᱟᱱᱛᱮ ᱤᱫᱤ ᱫᱚ ᱚᱠᱚᱭ ᱵᱷᱮᱡᱟ ᱠᱮᱫ ᱢᱮᱭᱟ ᱞᱟᱹᱭ ᱢᱮᱥᱮ? ᱟᱫᱚ ᱤᱧ ᱫᱚ ᱡᱚᱢᱟᱹᱧ ᱢᱮᱱᱛᱮ ᱫᱚᱢ ᱦᱤᱲᱤᱧ ᱟᱠᱟᱫᱼᱟ ᱥᱮ ᱪᱮᱫ? ᱥᱮ ᱟᱢ ᱥᱩᱢᱩᱝ ᱜᱮᱢ ᱡᱚᱢᱟ? ᱡᱟᱦᱟᱸ ᱢᱟᱢ ᱪᱷᱩᱴᱟᱹᱜᱼᱟ ᱪᱚᱸᱫᱟ ᱢᱟ, ᱦᱮᱸ? ᱥᱟᱦᱟᱱ ᱛᱟᱹᱱᱤᱡ ᱯᱟᱲᱟᱜ ᱵᱷᱮᱡᱟ ᱢᱟ, ᱚᱱᱛᱮᱢ ᱟᱴᱚᱜᱼᱟ᱾ ᱟᱨ ᱡᱚᱢ ᱠᱷᱟᱱ ᱫᱚ ᱡᱚᱢ ᱢᱚᱱᱮ ᱤᱪᱪᱷᱟᱹᱢ ᱡᱚᱢ ᱠᱮᱜᱼᱟ ᱟᱨ ᱦᱟᱱᱛᱮᱢ ᱤᱫᱤ ᱠᱮᱜᱼᱟ᱾ ᱟᱢ ᱞᱟᱹᱭ ᱢᱮ ᱚᱠᱟᱛᱮᱢ ᱤᱫᱤ ᱠᱮᱜᱼᱟ? ᱮ ᱵᱟ, ᱴᱷᱤᱠ ᱜᱮᱭᱟ, ᱡᱚᱠᱷᱚᱱᱮᱢ ᱵᱟᱰᱟᱭ ᱦᱩᱭ ᱠᱤᱫᱤᱧ ᱜᱮᱭᱟ, ᱟᱫᱚ ᱮᱲᱮ ᱠᱟᱛᱷᱟ ᱞᱟᱹᱭ ᱠᱟᱛᱮ ᱪᱮᱫ ᱭᱟ, ᱦᱳᱭ, ᱯᱷᱟᱭᱫᱟ? ᱞᱟᱹᱭ ᱢᱮ ᱚᱠᱟᱛᱮᱢ ᱤᱫᱤ ᱠᱮᱜᱼᱟ ᱡᱤᱞ ᱩᱛᱩ ᱫᱚ? ᱦᱳᱭ, ᱛᱚᱵᱮ ᱥᱟᱹᱨᱤ ᱠᱟᱛᱷᱟᱧ ᱞᱟᱹᱭᱟ, ᱡᱤᱞ ᱩᱛᱩ ᱫᱚ ᱩᱱᱤ ᱴᱷᱩᱢᱯᱩ ᱫᱟ ᱦᱤᱞᱤᱧ ᱤᱫᱤᱭᱟᱫᱮᱭᱟ᱾ ᱦᱤᱞᱤᱢ ᱤᱫᱤᱭᱟᱫᱮᱭᱟ? ᱦᱮᱸ᱾ ᱭᱟ ᱢᱟ, ᱟᱞᱟᱝ ᱫᱚ ᱱᱚᱰᱮ ᱫᱚ ᱵᱟᱞᱟᱝ ᱠᱩᱲᱟᱹᱜ ᱠᱟᱱᱟ, ᱤᱧ ᱫᱚ ᱵᱟᱹᱧ ᱡᱚᱢ ᱟᱠᱟᱫᱼᱟ, ᱩᱱᱤ ᱦᱤᱞᱤᱢ ᱤᱫᱤ ᱜᱚᱫ ᱟᱫᱮᱭᱟ ᱵᱟ? ᱩᱲᱤᱭᱟ ᱠᱚ ᱨᱚᱡ ᱜᱚᱲᱚᱜ ᱠᱟᱱ ᱛᱟᱢᱟ ᱦᱤᱞᱤ ᱪᱮᱛᱟᱱ ᱨᱮᱢᱟ, ᱦᱮᱸ? ᱩᱛᱩᱢ ᱤᱫᱤ ᱜᱚᱫ ᱟᱫᱮᱭᱟ, ᱡᱤᱞ ᱩᱛᱩ ᱚᱱᱟ ᱦᱚᱸ, ᱦᱮᱸ? ᱮ ᱵᱟ᱾ ᱟᱢ ᱢᱤᱫ ᱫᱤᱱ ᱜᱟᱱᱮ ᱮᱢ ᱠᱟᱜ ᱢᱮᱭᱟ ᱥᱮ? ᱮᱢ ᱢᱟ ᱵᱟᱭ ᱮᱢ ᱠᱟᱣᱫᱤᱧᱟ᱾ ᱟᱫᱚ ᱟᱡ ᱮ ᱠᱩᱞᱤ ᱠᱤᱫᱤᱧᱟ, ᱢᱮᱛᱟᱹᱧ ᱠᱟᱱᱟ, "ᱪᱮᱫ ᱯᱮ ᱩᱛᱩ ᱟᱠᱟᱫ?" ᱟᱫᱚᱧ ᱢᱮᱛᱟᱫᱮᱭᱟ, "ᱡᱤᱞ᱾" ᱩᱱᱤ ᱢᱟ ᱥᱤᱨᱚ ᱥᱚᱨᱚ ᱩᱞᱤ ᱫᱟᱜ ᱠᱚ ᱟᱛᱮ ᱡᱚᱨᱚᱭᱮᱱ ᱛᱟᱭᱟ, ᱞᱟᱹᱭ ᱟᱫᱤᱧᱟ᱾ ᱮ, ᱡᱚᱨᱚᱭᱮᱱ ᱛᱟᱭ ᱟᱨ ᱡᱟᱦᱟᱸᱭᱮᱱ ᱛᱟᱭᱟ, ᱟᱢ ᱟᱞᱟᱝ ᱩᱛᱩ ᱪᱮᱫᱟᱜ ᱮᱢ ᱤᱫᱤᱭᱟ? ᱧᱮᱞ ᱢᱮ ᱵᱟ, ᱩᱱᱤ ᱦᱤᱞᱤᱧ ᱞᱟᱹᱭ ᱟᱫᱮᱭᱟ ᱡᱤᱞ ᱞᱟᱝ ᱩᱛᱩ ᱟᱠᱟᱫ, ᱡᱩᱫᱤ ᱵᱟᱹᱧ ᱤᱫᱤᱭᱟᱭᱟ ᱢᱮᱱᱠᱷᱟᱱ ᱞᱟᱡ ᱵᱟᱝ ᱦᱟᱹᱥᱩ ᱞᱟᱝᱟ, ᱚᱱᱟ ᱠᱷᱟᱹᱛᱤᱨ ᱤᱧ ᱤᱫᱤᱭᱟᱫᱮᱭᱟ, ᱵᱟᱰᱟᱭ ᱠᱮᱜᱼᱟᱢ᱾ ᱭᱟ, ᱚᱱᱟ ᱢᱮᱱᱛᱮ ᱟᱫᱚᱢ ᱤᱫᱤᱭᱟᱭᱟ, ᱦᱮᱸ? ᱦᱳᱭ, ᱤᱫᱤᱭᱟᱭ᱾ ᱟᱨ ᱤᱫᱤ ᱢᱟᱢ ᱤᱫᱤ ᱠᱮᱭᱟ, ᱚᱱᱟ ᱴᱟᱹᱴᱤᱭᱟᱹ ᱠᱷᱚᱱᱮᱢ ᱤᱫᱤ ᱟᱫ ᱠᱮᱭᱟ᱾ ᱟᱢ ᱫᱚ ᱵᱟᱢ ᱜᱟᱱᱚᱜᱼᱟ, ᱵᱩᱡᱷᱟᱹᱣ ᱠᱮᱜᱼᱟᱢ? ᱟᱢᱟᱜ ᱢᱟ ᱠᱚᱨᱟᱢᱚᱛᱤ ᱢᱟ ᱪᱮᱫ ᱦᱚᱸ ᱵᱟᱹᱪᱩᱜᱼᱟ, ᱵᱟᱝ ᱫᱚ ᱠᱩᱢᱟᱹᱲᱤ ᱢᱮᱱᱟᱜ ᱛᱟᱢ, ᱵᱟᱝ ᱫᱚ ᱪᱮᱫ ᱢᱮᱱᱟᱜ ᱛᱟᱢ᱾ ᱡᱚᱛᱚ ᱤᱧ ᱟᱹᱜᱩᱣᱟᱢ ᱠᱟᱛᱮ ᱛᱮᱭᱟᱨ ᱤᱥᱤᱱᱟᱢ ᱠᱟᱱᱟ, ᱟᱫᱚ ᱟᱢ ᱫᱚ ᱦᱚᱲ ᱮᱢ ᱠᱚᱢ ᱜᱟᱱᱚᱜ ᱠᱟᱱᱟ ᱵᱟᱭᱟ᱾ ᱟᱹᱞᱩ ᱛᱟᱱᱟᱜ ᱤᱧ ᱵᱷᱟᱡᱟ ᱟᱱ ᱜᱮ ᱤᱧ ᱛᱮ᱾ ᱡᱚᱢ ᱟᱠᱟᱫ ᱤᱧ ᱥᱮ ᱵᱟᱝ, ᱚᱱᱟ ᱫᱚ ᱩᱭᱦᱟᱹᱨ ᱜᱮ ᱵᱟᱝ᱾ ᱟᱹᱰᱤ ᱵᱟᱨᱟᱫ ᱭᱟ ᱨᱚᱦᱮᱫ ᱟᱬᱜᱚ ᱟᱹᱫᱤᱧ ᱫᱚ, ᱞᱚᱞᱚ ᱜᱤᱧ ᱵᱩᱡᱷᱟᱹᱣ ᱜᱚᱫ ᱠᱮᱜᱼᱟ᱾ ᱭᱟ, ᱤᱧᱤᱧ ᱞᱟᱹᱭᱟ ᱪᱮᱫ ᱪᱚ, ᱤᱧ ᱵᱟᱵᱟ ᱫᱚᱭ ᱡᱚᱢ ᱟᱠᱟᱜᱼᱟ᱾ ᱭᱟ, ᱢᱮᱱᱠᱷᱟᱱ ᱱᱩᱭ ᱢᱟ ᱵᱟᱭ ᱡᱚᱢ ᱟᱠᱟᱫ ᱛᱟᱦᱮᱸᱫ ᱫᱚ᱾ ᱟᱹᱰᱤ ᱡᱳᱨ ᱨᱮ ᱨᱚᱦᱮᱫ ᱠᱤᱫᱤᱧ ᱫᱚ᱾ ᱮ ᱵᱟ, ᱴᱮᱱᱥᱚᱱ ᱟᱞᱚᱢ ᱦᱟᱛᱟᱣᱟ᱾ ᱚᱱᱟ ᱟᱹᱞᱩ ᱜᱮ ᱡᱤᱞ ᱤᱱᱟᱹ ᱢᱟᱨᱟᱝ ᱢᱟᱨᱟᱝ ᱠᱩᱴᱤ ᱢᱮ, ᱤᱱᱟᱹ ᱯᱚᱨᱮ ᱚᱱᱟ ᱪᱤᱠᱮᱱ ᱢᱚᱥᱞᱟ, ᱜᱚᱨᱚᱢ ᱢᱚᱥᱞᱟ ᱞᱟᱜᱟᱣ ᱛᱮ ᱩᱛᱩᱭ ᱢᱮ ᱱᱟᱜ, ᱡᱤᱞ ᱞᱮᱠᱟᱢ ᱵᱩᱡᱷᱟᱹᱣᱟ᱾ ᱮ ᱦᱤᱞᱤ! ᱦᱤᱞᱤᱭᱟ! ᱮ ᱦᱤᱞᱤ! ᱪᱮᱫ ᱭᱟᱢ ᱦᱚᱦᱚᱭ? ᱪᱮᱫ ᱤᱧ ᱦᱚᱦᱚᱭᱟ ᱵᱟ? ᱦᱳᱭ? ᱦᱚᱦᱚ ᱫᱚ ᱱᱚᱣᱟ ᱠᱷᱟᱹᱛᱤᱨ ᱤᱧ ᱦᱚᱦᱚᱭᱟ, ᱵᱩᱡᱷᱟᱹᱣ ᱥᱮ ᱦᱤᱞᱤ᱾ ᱦᱟᱹᱱᱤ ᱦᱤᱞᱳᱜ ᱩᱛᱩᱧ ᱟᱹᱜᱩᱣᱟᱜ ᱢᱮ ᱛᱟᱦᱮᱸ ᱫᱚ, ᱟᱫᱚ ᱚᱱᱟ ᱤᱫᱤ ᱜᱤᱧ ᱦᱮᱡ ᱟᱠᱟᱱᱟ᱾ ᱤᱭᱟ, ᱩᱛᱩ ᱢᱟ ᱵᱟᱹᱧ ᱩᱛᱩ ᱟᱠᱟᱫ ᱫᱚ᱾ ᱚᱱᱟ ᱤᱫᱤᱢ ᱦᱮᱡ ᱟᱠᱟᱱᱟ, ᱟᱫᱚ ᱵᱟᱝ᱾ ᱤᱭᱟ, ᱡᱤᱞ ᱦᱚᱸ ᱵᱟᱹᱧ ᱩᱛᱩ ᱟᱠᱟᱫ ᱫᱚ᱾ ᱮ ᱦᱤᱞᱤ, ᱤᱭᱟ, ᱩᱛᱩ ᱤᱫᱤ ᱫᱚ ᱵᱟᱹᱧ ᱦᱮᱡ ᱟᱠᱟᱱᱟ᱾ ᱟᱫᱚ ᱪᱮᱫ ᱤᱫᱤᱢ ᱦᱮᱡ ᱟᱠᱟᱱᱟ? ᱤᱭᱟ, ᱴᱟᱹᱴᱤᱭᱟᱹ ᱤᱫᱤᱧ ᱦᱮᱡ ᱟᱠᱟᱱᱟ᱾ ᱚᱦᱚ, ᱴᱟᱹᱴᱤᱭᱟᱹ ᱤᱫᱤ ᱵᱟ? ᱦᱳᱭ᱾ ᱦᱳᱭ, ᱴᱷᱤᱠ ᱜᱮᱭᱟ, ᱛᱚᱵᱮᱧ ᱟᱹᱜᱩᱣᱟᱢ ᱠᱟᱱᱟ᱾ ᱦᱳᱭ, ᱦᱳᱭ, ᱫᱩ, ᱴᱟᱹᱴᱤᱭᱟᱹ ᱟᱹᱜᱩᱣᱟᱹᱧ ᱢᱮ, ᱫᱩ᱾ ᱩᱛᱩ ᱢᱟᱢ ᱡᱚᱢ ᱠᱮᱭᱟ ᱥᱟᱲᱟ ᱩᱱ ᱦᱤᱞᱳᱜ, ᱟᱫᱚ ᱤᱧ ᱦᱚᱸ ᱩᱱ ᱦᱤᱞᱳᱜ ᱢᱟ ᱵᱟᱹᱧ ᱦᱮᱡ ᱞᱮᱱᱟ, ᱟᱫᱚ ᱛᱮᱦᱮᱧᱤᱧ ᱦᱮᱡ ᱟᱠᱟᱱᱟ᱾ ᱱᱮ᱾ ᱦᱳᱭ, ᱴᱷᱤᱠ ᱜᱮᱭᱟ, ᱛᱚᱵᱮ ᱦᱤᱞᱤ ᱢᱟ ᱤᱧ ᱪᱟᱞᱟᱜ ᱠᱟᱱᱟ, ᱦᱳᱭ᱾ ᱤᱭᱟ, ᱳᱭ, ᱳᱭ, ᱤᱭᱟ, ᱴᱟᱹᱴᱤᱭᱟᱹᱢ ᱤᱫᱤᱭᱟ ᱵᱟ? ᱤᱭᱟ, ᱦᱳᱭ, ᱴᱟᱹᱴᱤᱭᱟᱹᱧ ᱤᱫᱤᱭᱟ, ᱟᱫᱚ ᱟᱢ ᱨᱮᱡ ᱨᱩᱣᱟᱹᱲ ᱠᱤᱫᱤᱧ ᱫᱚ᱾ ᱤᱭᱟ, ᱧᱮᱞ ᱢᱮ, ᱟᱢ ᱦᱚᱸ ᱱᱚᱣᱟ ᱴᱟᱹᱴᱤᱭᱟᱹ ᱨᱮ ᱩᱛᱩ ᱟᱹᱜᱩ ᱠᱟᱛᱮᱢ ᱦᱮᱡ ᱞᱮᱱ ᱛᱟᱦᱮᱸᱫ᱾ ᱦᱳᱭ, ᱩᱛᱩ ᱟᱹᱜᱩ ᱠᱟᱛᱮᱧ ᱦᱮᱡ ᱞᱮᱱᱟ᱾ ᱤᱧ ᱦᱚᱸ ᱱᱚᱣᱟ ᱴᱟᱹᱴᱤᱭᱟᱹ ᱨᱮ ᱩᱛᱩ ᱤᱫᱤ ᱛᱚᱨᱟ ᱠᱟᱛᱮᱢ ᱪᱟᱞᱟᱜᱼᱟ, ᱮᱢᱟᱢᱟᱹᱧ᱾ ᱩᱛᱩ ᱤᱫᱤ ᱛᱚᱨᱟ ᱠᱟᱛᱮᱧ ᱪᱟᱞᱟᱜᱼᱟ᱾ ᱴᱷᱤᱠ ᱜᱮᱭᱟ ᱦᱤᱞᱤ, ᱟᱢ ᱡᱚᱠᱷᱚᱱᱮᱢ ᱞᱟᱹᱭᱟ ᱩᱛᱩᱢ ᱤᱢᱟᱹᱧᱟ, ᱫᱩ ᱛᱚᱵᱮ ᱟᱹᱜᱩᱭ ᱢᱮ, ᱩᱛᱩ ᱤᱫᱤ ᱠᱟᱛᱮ ᱜᱤᱧ ᱪᱟᱞᱟᱜᱼᱟ᱾ ᱩᱛᱩ ᱵᱟᱹᱪᱩᱜᱼᱟ᱾ ᱩᱛᱩ ᱵᱟᱹᱪᱩᱜᱼᱟ? ᱟᱫᱚ ᱦᱤᱞᱤ ᱪᱮᱫ ᱮᱢ ᱤᱢᱟᱹᱧ ᱞᱟᱹᱜᱤᱫ? ᱵᱤᱞᱤ᱾ ᱵᱤᱞᱤ? ᱦᱮᱛᱤᱭᱟ ᱦᱤᱞᱤ, ᱤᱧ ᱫᱚ ᱩᱛᱩ ᱤᱥᱤᱱ ᱟᱛᱮᱧ ᱟᱹᱜᱩᱣᱟᱜ ᱢᱮᱭᱟ ᱡᱤᱞ ᱩᱛᱩ, ᱟᱨ ᱟᱢ ᱥᱟᱲᱟ ᱠᱷᱟᱱ ᱫᱚ ᱤᱢᱟᱹᱧ ᱞᱟᱹᱜᱤᱫ ᱵᱮᱨᱮᱞ ᱵᱤᱞᱤ? ᱭᱟ, ᱵᱮᱨᱮᱞ ᱵᱤᱞᱤ ᱫᱚ ᱵᱟᱝᱟ᱾ ᱟᱫᱚ? ᱢᱟᱱᱮ ᱵᱤᱞᱤ ᱛᱮᱱᱟᱜ ᱩᱛᱩ ᱠᱟᱛᱮᱧ ᱮᱢᱟ ᱜᱚᱫ ᱟᱢᱟ᱾ ᱳᱦ, ᱟᱹᱰᱤ ᱱᱟᱯᱟᱭ ᱦᱤᱞᱤ ᱫᱚᱭᱟ, ᱟᱢ ᱢᱟ ᱵᱤᱞᱤ ᱩᱛᱩ ᱠᱟᱛᱮᱢ ᱤᱢᱟᱹᱧᱟ᱾ ᱴᱷᱤᱠ ᱜᱮᱭᱟ ᱛᱚᱵᱮ, ᱫᱩ ᱫᱩ ᱩᱛᱩᱭ ᱛᱮ ᱤᱢᱟᱹᱧ ᱢᱮ᱾ ᱭᱟ, ᱩᱛᱩ ᱢᱟᱧ ᱩᱛᱩᱭᱟ ᱪᱮᱫ ᱢᱟᱥᱮ ᱦᱳᱭ? ᱦᱮᱸ᱾ ᱤᱭᱟᱹ, ᱵᱤᱞᱤ ᱫᱚ ᱵᱟᱹᱪᱩᱜᱼᱟ᱾ अभी मैं गाली नहीं दे सकता। नहीं, गाली नहीं देना। ᱟᱫᱚ ᱚᱠᱟ ᱨᱮᱢ ᱧᱟᱢ ᱛᱮᱢ ᱩᱛᱩᱭ ᱞᱟᱹᱜᱤᱫ? ᱪᱮᱫ ᱤᱧ ᱞᱟᱹᱭᱟ ᱢᱟᱥᱮ ᱦᱳᱭ? ᱦᱚᱸ᱾ ᱤᱭᱟᱹ, ᱫᱚᱠᱟᱱ ᱪᱟᱞᱟᱜ ᱛᱮ ᱵᱤᱞᱤ ᱠᱤᱨᱤᱧ ᱟᱹᱜᱩᱭ ᱛᱟᱞᱟᱝ ᱢᱮ ᱫᱩᱥᱮ᱾ ᱵᱤᱞᱤ ᱠᱤᱨᱤᱧ ᱟᱹᱜᱩᱭᱟ ᱵᱟ? ᱦᱳᱭ᱾ ᱛᱟᱯᱚᱨᱮ ᱩᱛᱩ ᱠᱟᱛᱮᱢ ᱤᱢᱟᱹᱧᱟ? ᱦᱳᱭ, ᱦᱳᱭ, ᱦᱳᱭ᱾ ᱚᱦᱚ, ᱛᱚᱵᱮ ᱦᱤᱞᱤ, ᱟᱢ ᱡᱚᱠᱷᱚᱱ ᱩᱱᱟᱹᱜ ᱜᱚᱨᱚᱡᱽ ᱢᱚᱱᱮ ᱛᱮᱢ ᱞᱟᱹᱭᱟᱹᱧ ᱠᱟᱱᱟ ᱵᱤᱞᱤᱧ ᱟᱹᱜᱩᱭ ᱛᱮᱢ ᱩᱛᱩᱣᱟᱹᱧᱟ, ᱴᱷᱤᱠ ᱜᱮᱭᱟ ᱛᱚᱵᱮ ᱵᱤᱞᱤᱧ ᱟᱹᱜᱩᱭᱟ᱾ ᱦᱳᱭ, ᱴᱷᱤᱠ ᱜᱮᱭᱟ ᱛᱚᱵᱮ ᱟᱹᱜᱩᱭ ᱛᱟᱞᱟᱝ ᱢᱮ ᱦᱳ᱾ ᱦᱳᱭ, ᱦᱳᱭ, ᱵᱤᱞᱤᱧ ᱟᱹᱜᱩᱭᱟ ᱟᱨ ᱱᱤᱦᱟᱹᱛᱤᱧ ᱟᱹᱜᱩ᱾ ᱟᱹᱜᱩ ᱢᱟᱧ ᱟᱹᱜᱩᱭᱟ, ᱯᱩᱭᱥᱟᱹ ᱢᱟ ᱵᱟᱹᱧ ᱠᱚᱭ ᱞᱮᱫ ᱫᱚ᱾ ᱮ ᱦᱤᱞᱤ, ᱭᱟ ᱯᱩᱭᱥᱟᱹ᱾ ᱱᱩᱭ ᱢᱟ ᱥᱤᱫᱷᱟᱹ ᱦᱟᱹᱱᱤ ᱵᱷᱤᱛᱤᱨ ᱚᱲᱟᱜ ᱥᱮᱱᱮ ᱵᱚᱞᱚ ᱪᱟᱞᱟᱣᱮᱱ ᱫᱚ᱾ ᱥᱟᱲᱟ ᱱᱩᱭ ᱦᱤᱞᱤ ᱵᱤᱞᱤ ᱟᱹᱜᱩ ᱫᱚᱭ ᱵᱷᱮᱡᱟ ᱠᱤᱫᱤᱧᱟ ᱟᱨ ᱯᱩᱭᱥᱟᱹ ᱫᱚ ᱵᱟᱭ ᱮᱢ ᱦᱚᱴᱚ ᱟᱹᱫᱤᱧᱟ᱾ ᱴᱷᱤᱠ ᱜᱮᱭᱟ, ᱟᱡ ᱢᱟ ᱚᱲᱟᱜ ᱥᱮᱱᱮ ᱵᱚᱞᱚ ᱪᱟᱞᱟᱣᱮᱱᱟ᱾ ᱤᱧ ᱴᱷᱮᱱ ᱯᱩᱭᱥᱟᱹ ᱢᱮᱱᱟᱜ ᱜᱮᱭᱟ, ᱦᱟᱯᱮ ᱤᱧᱟᱹᱜ ᱯᱩᱭᱥᱟᱹ ᱛᱮᱜᱮ ᱵᱤᱞᱤᱧ ᱟᱹᱜᱩᱭ ᱞᱮᱜᱮ᱾ ᱱᱚᱜᱼᱚ ᱱᱚᱣᱟ ᱵᱤᱞᱤ ᱫᱚ ᱪᱩᱦᱩᱨ ᱧᱚᱜ ᱜᱮᱭᱟ᱾ ᱱᱚᱣᱟ ᱵᱤᱞᱤ ᱨᱮ ᱪᱮᱫ ᱪᱚ ᱥᱚᱸᱰᱚᱭ ᱦᱚᱯᱚᱱ ᱠᱚᱜᱼᱟ᱾ ᱭᱟ, ᱥᱚᱸᱰᱚ ᱫᱚ ᱵᱟᱝᱟ ᱭᱟ, ᱥᱟᱺᱰᱤ ᱭᱟ, ᱥᱟᱺᱰᱤ ᱪᱮᱫ ᱪᱚ ᱱᱚᱣᱟ ᱵᱤᱞᱤ ᱛᱮᱫᱚ ᱦᱚᱯᱚᱱ ᱠᱚᱜᱼᱟ᱾ ᱟᱨ ᱱᱚᱜᱼᱚ ᱱᱚᱣᱟ ᱵᱤᱞᱤ ᱫᱚ ᱜᱩᱞᱟᱹᱭ ᱧᱚᱜ ᱜᱮᱭᱟ᱾ ᱱᱚᱣᱟ ᱨᱮᱫᱚ ᱪᱮᱫ ᱪᱚ ᱠᱟᱞᱚᱴᱮ ᱦᱚᱯᱚᱱ ᱠᱚᱜᱼᱟ᱾ ᱟᱨ ᱱᱚᱜᱼᱚ ᱱᱚᱣᱟ ᱢᱟᱭᱟ ᱱᱟᱥᱮ ᱜᱩᱞᱟᱹᱭᱟ, ᱱᱟᱥᱮ ᱪᱩᱦᱩᱨᱟ, ᱪᱤᱞᱤ ᱦᱚᱯᱚᱱ ᱠᱚᱜᱼᱟ ᱭᱟ ᱱᱚᱣᱟ ᱛᱮᱫᱚ? ᱦᱳᱭ, ᱡᱟᱹᱦᱩ ᱡᱟᱦᱟᱱᱤᱡ ᱜᱮ ᱦᱚᱯᱚᱱ ᱠᱚᱜᱼᱟ, ᱡᱟᱹᱦᱩ ᱥᱤᱢ ᱜᱮ ᱦᱚᱯᱚᱱ ᱠᱚᱜᱼᱟ᱾ ᱦᱳᱭ, ᱱᱚᱣᱟ ᱵᱤᱞᱤ ᱜᱮ ᱱᱟ ᱛᱮᱦᱮᱧ ᱢᱟ ᱦᱤᱞᱤ ᱩᱛᱩᱣᱟᱹᱧᱟ, ᱟᱨ ᱤᱫᱤ ᱛᱚᱨᱟ ᱠᱟᱛᱮ ᱩᱛᱩ ᱤᱫᱤ ᱠᱟᱛᱮᱧ ᱪᱟᱞᱟᱜᱼᱟ᱾ ᱮ ᱦᱤᱞᱤ, ᱮ ᱯᱮᱭᱟ ᱢᱟ, ᱱᱟᱜᱼᱟᱭ ᱱᱮ ᱵᱤᱞᱤᱧ ᱟᱹᱜᱩ ᱟᱠᱟᱫᱼᱟ᱾ ᱤᱭᱟᱹ, ᱪᱮᱫ ᱤᱧ ᱞᱟᱹᱭᱮᱜᱼᱟ ᱢᱟᱥᱮ ᱦᱳᱭ? ᱦᱚᱸ, ᱪᱮᱫ ᱮᱢ ᱞᱟᱹᱭᱮᱜᱼᱟ? ᱵᱤᱞᱤ ᱢᱟ ᱟᱹᱜᱩ ᱢᱟᱢ ᱟᱹᱜᱩ ᱠᱮᱜᱼᱟ᱾ ᱦᱳᱭ᱾ ᱤᱭᱟᱹ, ᱥᱩᱱᱩᱢ ᱢᱟ ᱵᱟᱹᱪᱩᱜ ᱛᱟᱦᱮᱸ ᱫᱚ᱾ ᱫᱩᱥᱮ ᱥᱩᱱᱩᱢ ᱟᱹᱜᱩ ᱜᱚᱫ ᱠᱟᱜ ᱛᱟᱞᱟᱝ ᱢᱮ᱾ नहीं, मैं गाली नहीं दे सकता। ᱥᱩᱱᱩᱢ ᱵᱟᱹᱱᱩᱜᱼᱟ᱾ गाली नहीं देना। ᱪᱮᱫ ᱛᱤᱧ ᱵᱷᱟᱡᱟᱣᱟ? ᱳ ᱦᱳ, ᱚᱱᱟ ᱦᱚᱸ ᱠᱟᱛᱷᱟ ᱜᱮ, ᱥᱩᱱᱩᱢ ᱵᱟᱝᱠᱷᱟᱱ ᱥᱮ ᱵᱤᱞᱤᱢ ᱵᱷᱟᱡᱟᱭᱟ? ᱦᱚᱸ, ᱴᱷᱤᱠ ᱜᱮᱭᱟ, ᱟᱹᱜᱩᱭ ᱛᱟᱞᱟᱝ ᱢᱮ ᱦᱳᱭ᱾ ᱟᱹᱜᱩᱭᱟᱹᱧ ᱵᱟ᱾ ᱮ ᱦᱤᱞᱤᱭᱟ, ᱥᱩᱱᱩᱢ ᱠᱤᱨᱤᱧ ᱯᱩᱭᱥᱟᱹ ᱮᱢᱟᱹᱧ ᱢᱮᱭᱟ, ᱱᱩᱭ ᱢᱟ ᱵᱚᱞᱚ ᱪᱟᱞᱟᱣᱮᱱᱟ᱾ ᱟᱹᱰᱤ ᱵᱟᱜᱚ ᱦᱤᱞᱤ ᱫᱮᱭᱟ ᱱᱩᱭ ᱢᱟ᱾ ᱥᱟᱞᱟ ᱭᱟ, ᱥᱩᱱᱩᱢ ᱟᱹᱜᱩᱢ ᱵᱷᱮᱡᱟᱭᱤᱧ ᱠᱟᱱᱟ, ᱭᱟ ᱵᱟᱝᱠᱷᱟᱱ ᱯᱩᱭᱥᱟᱹ ᱫᱚ ᱮᱢᱟᱹᱧ ᱢᱮ᱾ ᱦᱟᱱᱟ ᱵᱤᱞᱤ ᱦᱚᱸ ᱤᱧᱟᱹᱜ ᱯᱩᱭᱥᱟᱹ ᱛᱮᱜᱤᱧ ᱟᱹᱜᱩ ᱠᱮᱜᱼᱟ, ᱟᱨᱦᱚᱸ ᱱᱤᱛᱚᱜ ᱦᱚᱸ ᱥᱟᱞᱟ ᱥᱩᱱᱩᱢ ᱦᱚᱸ ᱤᱧᱟᱹᱜ ᱯᱩᱭᱥᱟᱹ ᱛᱮᱜᱤᱧ ᱟᱹᱜᱩᱭᱟ᱾ ᱵᱟᱝ ᱜᱟᱱᱚᱜᱼᱟ, ᱦᱟᱯᱮ ᱟᱹᱜᱩᱭ ᱞᱟᱹᱜᱤᱫ ᱥᱟᱞᱟ ᱤᱧᱟᱹᱜ ᱯᱩᱭᱥᱟᱹ ᱛᱮᱜᱮ᱾ ᱱᱩᱭ ᱢᱟ ᱪᱮᱫ ᱠᱟᱛᱷᱟ ᱦᱚᱸ ᱭᱟ ᱵᱟᱭ ᱟᱸᱡᱚᱢᱮᱫ ᱫᱚ, ᱠᱷᱟᱹᱞᱤ ᱵᱤᱞᱤ ᱥᱟᱵ ᱠᱮᱫ ᱫᱟᱹᱲ ᱵᱚᱞᱚᱭᱮᱱᱟ᱾ ᱦᱟᱯᱮ᱾ ᱮ ᱦᱤᱞᱤ, ᱱᱚᱣᱟ ᱥᱟᱵ ᱢᱮ ᱱᱮ᱾ ᱛᱤᱱᱟᱹᱜ ᱟᱹᱜᱩᱢ ᱞᱟᱹᱭᱟᱫᱤᱧ ᱛᱟᱦᱮᱸᱫ, ᱡᱷᱚᱛᱚᱣᱟᱜ ᱱᱤᱛ ᱫᱚᱧ ᱟᱹᱜᱩ ᱛᱚᱨᱟ ᱟᱠᱟᱫ, ᱡᱤᱨᱟᱹᱧ ᱟᱹᱜᱩ ᱟᱠᱟᱫ, ᱚᱫᱟᱧ ᱟᱹᱜᱩ ᱟᱠᱟᱫ, ᱢᱟᱹᱨᱤᱪᱤᱧ ᱟᱹᱜᱩ ᱟᱠᱟᱫ, ᱛᱤᱱᱟᱹᱝ ᱞᱟᱜᱟᱜᱼᱟ ᱩᱛᱩ ᱨᱮ ᱡᱷᱚᱛᱚᱱᱟᱜ ᱱᱤᱛ ᱫᱚᱧ ᱟᱹᱜᱩ ᱟᱠᱟᱫ᱾ ᱟᱫᱚ ᱵᱟᱨᱮ ᱵᱟᱨ ᱫᱚ ᱤᱧ ᱫᱚ ᱵᱟᱹᱧ ᱥᱮᱱ ᱫᱟᱲᱮᱭᱟᱜᱼᱟ ᱫᱚᱠᱟᱱ ᱫᱚ᱾ ᱪᱟᱞᱟᱣ ᱪᱟᱞᱟᱣ ᱛᱤᱧ ᱞᱟᱸᱜᱟ ᱪᱟᱵᱟᱭᱮᱱᱟ, ᱵᱟᱵᱟᱨᱮ, ᱵᱟᱵᱟᱨᱮ᱾ ᱥᱟᱞᱟ ᱛᱤᱱᱟᱹᱝ ᱭᱟᱢ ᱛᱟᱲᱟᱢᱟ, ᱦᱤᱡᱩᱜ ᱢᱮ ᱥᱮᱱᱚᱜ ᱢᱮ, ᱦᱤᱡᱩᱜ ᱢᱮ ᱥᱮᱱᱚᱜ ᱢᱮ, ᱚᱦᱚᱣᱟᱜ ᱠᱷᱟᱱ ᱜᱮ᱾ ᱭᱟ, ᱢᱤᱫ ᱫᱷᱟᱣ ᱥᱩᱱᱩᱢ ᱟᱹᱜᱩᱢ ᱵᱷᱮᱡᱟ ᱠᱤᱫᱤᱧᱟ, ᱵᱤᱞᱤ ᱟᱹᱜᱩᱢ ᱵᱷᱮᱡᱟ ᱠᱤᱫᱤᱧᱟ, ᱤᱱᱟᱹ ᱛᱟᱭᱚᱢᱮᱢ ᱵᱷᱮᱡᱟ ᱠᱤᱫᱤᱧᱟ ᱟᱹᱲᱩ ᱟᱹᱜᱩ, ᱡᱚᱛᱚ ᱤᱧ ᱟᱹᱜᱩ ᱠᱮᱜᱼᱟ᱾ ᱟᱫᱚ ᱵᱟᱠᱷᱟᱱ ᱢᱤᱫ ᱫᱷᱟᱣ ᱨᱮ ᱡᱩᱫᱤᱢ ᱞᱟᱹᱭᱟᱹᱧ ᱠᱚᱜ ᱠᱷᱟᱱ ᱵᱟᱝ ᱜᱟᱱ ᱠᱚᱜᱼᱟ? ᱭᱟ, ᱚᱱᱟ ᱫᱚ ᱢᱟᱲᱟᱝ ᱫᱚᱧ ᱦᱤᱲᱤᱧ ᱞᱮᱫ ᱛᱟᱦᱮᱸᱫ ᱫᱚ, ᱛᱟᱭᱚᱢ ᱛᱤᱧ ᱩᱭᱦᱟᱹᱨ ᱠᱮᱜᱼᱟ᱾ ᱛᱟᱭᱚᱢ ᱛᱮᱢ ᱩᱭᱦᱟᱹᱨᱮᱜᱼᱟ? ᱪᱮᱫ ᱢᱟᱥᱮ ᱦᱳᱭ? ᱦᱚᱸ᱾ ᱟᱨ ᱢᱤᱫᱴᱟᱝ ᱠᱟᱹᱢᱤ ᱵᱷᱮᱡᱟ ᱢᱮᱭᱟ, ᱟᱫᱚ ᱵᱟᱹᱧ ᱵᱷᱮᱡᱟ ᱢᱮᱭᱟ᱾ ᱟᱨᱦᱚᱸ ᱢᱤᱫᱴᱟᱝ ᱵᱷᱮᱡᱟᱭᱤᱧᱟ? ᱦᱳᱭ, ᱢᱤᱫᱴᱟᱝ ᱛᱮ᱾ ᱮ ᱦᱤᱞᱤ, ᱦᱟᱯᱮ ᱵᱮᱨᱮᱫ ᱦᱚᱪᱚᱣᱟᱹᱧ ᱢᱮ᱾ ᱛᱟᱲᱟᱢ ᱛᱟᱲᱟᱢ ᱛᱮ ᱤᱧ ᱫᱚ ᱠᱟᱴᱟ ᱛᱤᱧ ᱠᱚ ᱞᱟᱸᱜᱟ ᱪᱟᱵᱟ ᱟᱠᱟᱱᱟ᱾ ᱟᱫᱚ ᱥᱟᱺᱜᱤᱧ ᱪᱟᱞᱟᱜ ᱠᱟᱹᱢᱤ ᱫᱚ ᱟᱞᱚᱢ ᱵᱷᱮᱡᱟᱭᱤᱧᱟ, ᱵᱟᱹᱧ ᱪᱟᱞᱟᱣ ᱫᱟᱲᱮᱭᱟᱜᱼᱟ᱾ ᱰᱟᱺᱜᱩᱣᱟᱹ ᱠᱚᱲᱟ ᱦᱚᱲ ᱪᱮᱫ ᱛᱟᱨ ᱚᱱᱠᱟ ᱢᱟ ᱠᱟᱴᱟ ᱢᱟ ᱞᱟᱸᱜᱟᱜ ᱠᱟᱱ ᱛᱟᱢᱟ᱾ ᱪᱤᱠᱟᱹᱭᱟ ᱵᱟᱝ ᱞᱟᱸᱜᱟᱜ ᱛᱟᱢᱟ, ᱛᱟᱲᱟᱢ ᱟᱠᱟ ᱜᱮᱢ ᱛᱟᱦᱮᱱ ᱫᱚ ᱫᱤᱱ ᱥᱟᱨᱟ᱾ ᱪᱮᱫ ᱢᱟᱥᱮ ᱢᱤᱫᱴᱟᱝ ᱠᱟᱹᱢᱤ ᱵᱷᱮᱡᱟ ᱢᱮᱭᱟ, ᱪᱮᱫ ᱢᱟᱥᱮ ᱦᱳᱭ? ᱦᱚᱸ᱾ ᱠᱚᱰᱷᱟ ᱜᱟᱥᱟᱣ ᱜᱚᱫ ᱠᱟᱜ ᱛᱟᱞᱟᱝ ᱢᱮ᱾ ᱦᱟᱱᱟ ᱫᱟᱜ ᱟᱨᱮᱡ ᱨᱮ ᱢᱮᱱᱟᱜᱼᱟ, ᱤᱧ ᱫᱚ ᱱᱟᱦᱟᱜ ᱩᱛᱩᱧ ᱪᱚᱸᱫᱟᱭ ᱛᱟᱞᱟᱝᱟ᱾ ᱮ ᱦᱤᱞᱤ, ᱮ ᱛᱤᱭᱟ ᱢᱟ, ᱱᱩᱭ ᱥᱟᱞᱟ ᱫᱚ ᱦᱟᱹᱱᱤ ᱪᱟᱞᱟᱣ ᱮᱱᱟ᱾ ᱥᱟᱞᱟ ᱪᱮᱫᱟᱜ ᱜᱮ ᱦᱮᱡ ᱮᱱᱟ ᱭᱟ ᱴᱟᱹᱴᱭᱟᱹ ᱤᱫᱤ ᱫᱚ? ᱵᱟᱹᱧ ᱦᱮᱡ ᱞᱮᱱᱠᱷᱟᱱ ᱥᱮᱬᱟ ᱠᱟᱱ ᱠᱚᱜᱼᱟ᱾ ᱥᱟᱞᱟ ᱱᱚᱰᱮᱧ ᱦᱮᱡ ᱮᱱᱟ, ᱦᱟᱱᱟ ᱞᱟᱥᱴ ᱨᱮᱱᱟᱜ ᱠᱚᱰᱷᱟᱭ ᱜᱟᱥᱟᱣ ᱦᱚᱪᱚᱧᱟ, ᱛᱟᱯᱚᱨᱮ ᱩᱛᱩᱭ ᱪᱚᱸᱫᱟᱭᱟ, ᱛᱟᱯᱚᱨᱮ ᱩᱛᱩᱭ ᱮᱢᱟᱹᱧ ᱛᱮ ᱟᱞᱮ ᱚᱲᱟᱜ ᱤᱧ ᱪᱟᱞᱟᱜᱼᱟ᱾ ᱵᱟᱵᱟᱨᱮ, ᱵᱟᱵᱟᱨᱮ, ᱚᱠᱟ ᱞᱮᱠᱟ ᱟᱠᱟᱱᱟ ᱭᱟ ᱱᱩᱭ ᱦᱤᱞᱤ ᱫᱚ? ᱵᱟᱝ ᱜᱟᱱᱚᱜᱼᱟ᱾ ᱠᱚᱰᱷᱟ ᱜᱟᱥᱟᱣ ᱛᱮᱜᱮ ᱦᱩᱭᱟᱹᱧᱟ᱾ ᱦᱟᱯᱮ, ᱠᱚᱰᱷᱟᱧ ᱜᱟᱥᱟᱣ ᱞᱮᱜᱮ᱾ ᱟᱨ ᱵᱟᱝᱠᱷᱟᱱ ᱫᱚ ᱭᱟ, ᱮᱠᱷᱮᱱ ᱴᱟᱹᱴᱭᱟᱹ ᱤᱫᱤ ᱠᱟᱛᱮ ᱦᱚᱸ ᱵᱟᱭ ᱪᱟᱞᱟᱣ ᱦᱚᱪᱚᱣᱟᱹᱧ ᱠᱟᱱᱟ᱾ ᱱᱚᱛᱮ ᱩᱛᱩ ᱤᱫᱤ ᱛᱟᱨᱟ ᱠᱟᱛᱮ ᱜᱮ ᱪᱟᱞᱟᱣ ᱦᱚᱪᱚᱣᱟᱹᱧᱟ᱾ ᱠᱚᱰᱷᱟ ᱡᱩᱫᱤ ᱵᱟᱹᱧ ᱜᱟᱥᱟᱣᱟ, ᱢᱮᱱᱠᱷᱟᱱ ᱫᱚ ᱩᱛᱩ ᱪᱤᱠᱟᱹᱭ ᱪᱚᱸᱫᱟᱭᱟ? ᱜᱟᱥᱟᱣ ᱛᱮᱜᱮ ᱦᱩᱭᱩᱜᱼᱟ᱾ ᱱᱚᱣᱟ ᱠᱩᱥᱤᱲᱤ ᱦᱚᱸ ᱪᱮᱫ ᱛᱟᱨ ᱥᱟᱞᱟ ᱱᱚᱣᱟ ᱛᱮ ᱦᱚᱸᱰᱟᱜ ᱟᱠᱟᱫ ᱥᱮ ᱩᱛᱩ ᱟᱠᱟᱫ, ᱟᱹᱰᱤ ᱡᱮᱴᱮᱭᱟ ᱡᱮᱴᱮᱭᱟ ᱟᱠᱟᱫ ᱫᱚ ᱥᱟᱞᱟ ᱜᱟᱥᱟᱣ ᱛᱮᱦᱚᱸ ᱵᱟᱝ ᱪᱷᱟᱰᱟᱜ᱾ ᱵᱟᱢ ᱪᱷᱟᱰᱟᱣᱼᱟ, ᱜᱟᱥᱟᱣ ᱪᱷᱟᱰᱟᱣ ᱜᱚᱫ ᱢᱮᱭᱟ ᱞᱟᱝ᱾ ᱱᱚᱝᱠᱟ ᱜᱚᱫ ᱠᱟᱱᱟᱢ ᱜᱟᱥᱟᱣ ᱛᱮ, ᱱᱚᱝᱠᱟ ᱞᱟᱝ ᱜᱟᱥᱟᱣ ᱪᱤᱠᱟᱹᱲ ᱢᱮᱭᱟ, ᱡᱷᱟᱠ ᱡᱷᱟᱠ ᱥᱟᱺᱜᱤᱧ ᱠᱷᱚᱱ ᱜᱮᱢ ᱡᱷᱟᱞᱠᱟᱣᱼᱟ᱾ ᱵᱟᱠᱚ ᱧᱮᱞᱤᱧ ᱠᱟᱱᱟ ᱛᱚ, ᱚᱠᱚᱭ ᱦᱚᱸ ᱱᱚᱝᱠᱟᱧ ᱜᱟᱥᱟᱣᱮᱜᱼᱟ᱾ ᱟᱨ ᱡᱩᱫᱤ ᱠᱚ ᱧᱮᱞᱤᱧᱟ ᱢᱮᱱᱠᱷᱟᱱ ᱫᱚ ᱟᱹᱰᱤ ᱞᱟᱡᱟᱣ ᱯᱟᱲᱟ ᱠᱟᱛᱷᱟ ᱛᱮᱭᱟ᱾ ᱞᱟᱹᱭᱟ ᱠᱚ ᱱᱟᱹᱝᱠᱟᱹ ᱟᱡ ᱫᱟᱫᱟ ᱛᱟᱠᱚᱣᱟᱜ ᱚᱲᱟᱜ ᱨᱮ ᱠᱚᱲᱦᱟᱭ ᱜᱟᱥᱟᱣ ᱠᱟᱱᱟ᱾ ᱵᱟᱹᱧ ᱦᱟᱰᱦᱩᱰᱟ, ᱵᱟᱹᱭ ᱵᱟᱹᱭ ᱛᱤᱧ ᱜᱟᱥᱟᱣᱟ, ᱤᱱᱟᱹ ᱠᱷᱟᱱ ᱵᱟᱠᱚ ᱵᱟᱰᱟᱭ ᱧᱟᱢᱤᱧᱟ᱾ ᱵᱟᱵᱟ ᱨᱮ, ᱟᱨᱦᱚᱸ ᱩᱫᱽᱜᱟᱹᱨ ᱦᱚᱸᱭᱟ, ᱟᱹᱰᱤ ᱡᱳᱨ ᱩᱫᱽᱜᱟᱹᱨ ᱠᱟᱱ ᱫᱚ᱾ ᱟᱨ ᱱᱚᱛᱮ ᱜᱟᱥᱟᱣ ᱢᱮ, ᱟᱨ ᱱᱚᱛᱮ ᱩᱫᱽᱜᱟᱹᱨ᱾ ᱪᱮᱫ ᱩᱫᱽᱜᱟᱹᱨ ᱭᱟ! ᱟᱭ, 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 ᱟᱭ᱾ ᱟᱨ ᱱᱚᱣᱟ ᱠᱚᱲᱦᱟ ᱥᱟᱯᱷᱟ ᱜᱮ ᱵᱟᱝ ᱥᱟᱯᱷᱟᱜ ᱠᱟᱱᱟ, ᱥᱟᱯᱷᱟ ᱛᱮᱜᱮ ᱦᱩᱭᱩᱜᱼᱟ᱾ ᱟᱫᱚ ᱵᱟᱹᱧ ᱜᱟᱥᱟᱣᱟ᱾ ᱥᱟᱲᱟ, ᱜᱟᱥᱟᱣ ᱜᱟᱥᱟᱣ ᱛᱤᱧ ᱞᱟᱸᱜᱟ ᱪᱟᱵᱟᱭᱮᱱᱟ᱾ ᱚᱦᱚᱣᱟᱜ ᱠᱟᱱ ᱜᱮ᱾ ᱛᱤᱱᱟᱹᱜ ᱮᱢ ᱜᱟᱥᱟᱣᱮᱭᱟ? ᱥᱟᱲᱟ, ᱱᱚᱣᱟ ᱠᱚᱲᱦᱟ ᱥᱟᱲᱟ ᱥᱟᱯᱷᱟ ᱜᱮ ᱵᱟᱝ ᱥᱟᱯᱷᱟᱜ ᱠᱟᱱᱟ᱾ ᱟᱫᱚ ᱵᱟᱹᱧ ᱜᱟᱥᱟᱣᱟ᱾ ᱩᱛᱩ ᱦᱚᱸ ᱵᱟᱹᱧ ᱤᱫᱤᱭᱟ, ᱟᱨ ᱴᱟᱹᱴᱤ ᱦᱚᱸ ᱵᱟᱹᱧ ᱤᱫᱤᱭᱟ, ᱟᱨ ᱱᱚᱣᱟ ᱠᱚᱲᱦᱟ ᱦᱚᱸ ᱵᱟᱹᱧ ᱜᱟᱥᱟᱣᱟ ᱥᱟᱲᱟ᱾ ᱜᱟᱥᱟᱣ ᱜᱟᱥᱟᱣ ᱛᱮ ᱴᱷᱤᱭᱚ ᱴᱷᱚᱭᱚ ᱪᱟᱵᱟᱭᱮᱱᱟ᱾ ᱮᱛᱤᱭᱟ ᱢᱟᱭᱟ, ᱟᱨᱦᱚᱸ ᱢᱤᱫᱴᱮᱱ ᱠᱟᱛᱷᱟ, ᱡᱩᱫᱤ ᱴᱟᱹᱴᱤᱭᱟᱹ ᱵᱟᱝ ᱤᱫᱤ ᱠᱟᱛᱮ ᱚᱲᱟᱜ ᱛᱤᱧ ᱪᱟᱞᱟᱜᱼᱟ, ᱢᱮᱱᱠᱷᱟᱱ ᱤᱧ ᱵᱟᱵᱟ ᱱᱟᱭ ᱟᱹᱰᱤ ᱰᱟᱹᱝᱨᱤ ᱞᱮᱠᱟ ᱱᱟᱭ ᱨᱚᱦᱮᱫ ᱤᱧ ᱫᱚ ᱜᱩᱰ ᱜᱩᱰ᱾ ᱵᱟᱝᱟ, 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 ᱴᱟᱹᱴᱤᱭᱟᱹ ᱤᱫᱤ ᱛᱟᱨᱟ ᱠᱟᱛᱮ ᱜᱮ ᱪᱟᱞᱟᱣ ᱦᱩᱭᱩᱜᱼᱟ᱾ ᱟᱨ ᱱᱩᱭ ᱦᱤᱞᱤ ᱢᱟ ᱮᱠᱷᱮᱱ ᱴᱟᱹᱴᱤᱭᱟᱹ ᱢᱟ ᱵᱟᱭ ᱤᱢᱟᱹᱧᱟ, ᱩᱛᱩ ᱤᱫᱤ ᱛᱟᱨᱟ ᱠᱟᱛᱮ ᱪᱟᱞᱟᱣ ᱦᱚᱪᱚᱧᱟ᱾ ᱥᱟᱞᱟ ᱪᱮᱫ ᱤᱧ ᱪᱤᱠᱟᱹᱭᱟ ᱪᱮᱫ ᱵᱟᱝᱟ, ᱚᱠᱟ ᱦᱚᱸ ᱭᱟ ᱵᱟᱹᱧ ᱵᱟᱰᱟᱭ ᱫᱟᱲᱮᱭᱟᱜ ᱠᱟᱱ ᱫᱚ᱾ ᱞᱟᱥᱴ ᱨᱮ ᱱᱟᱰᱮ ᱠᱚᱲᱦᱟᱭ ᱜᱟᱥᱟᱣ ᱦᱚᱪᱚᱧ ᱠᱟᱱᱟ᱾ ᱮᱛᱨᱚ ᱜᱤᱧ ᱵᱩᱡᱷᱟᱹᱣ ᱪᱟᱵᱟ ᱠᱮᱜᱼᱟ᱾ ᱚ ᱢᱤᱫᱴᱟᱝ ᱟᱭᱰᱤᱭᱟ, ᱚᱱᱟ ᱡᱩᱫᱤᱧ ᱠᱟᱹᱢᱤᱭᱟ ᱢᱮᱱᱠᱷᱟᱱ ᱫᱚ ᱩᱛᱩ ᱦᱚᱸ ᱵᱟᱹᱧ ᱤᱫᱤᱭᱟ ᱟᱨ ᱠᱚᱲᱦᱟ ᱦᱚᱸ ᱜᱟᱥᱟᱣ ᱵᱟᱝ ᱦᱩᱭᱟᱹᱧᱟ᱾ ᱟᱨᱟᱢ ᱥᱮ ᱴᱟᱹᱴᱤ ᱤᱫᱤ ᱠᱟᱛᱮ ᱚᱲᱟᱜ ᱛᱤᱧ ᱩᱴᱷᱟᱹᱜᱼᱟ᱾ ᱴᱷᱤᱠ, ᱚᱱᱟᱜᱤᱧ ᱠᱟᱹᱢᱤ ᱞᱮᱜᱮ ᱦᱟᱯᱮ, ᱟᱨ ᱵᱟᱝᱠᱷᱟᱱ ᱱᱩᱭ ᱦᱤᱞᱤ ᱫᱚ ᱤᱱᱠᱟᱹ ᱱᱤᱝᱠᱟᱹ ᱛᱮᱫᱚ ᱴᱟᱹᱴᱤᱭᱟᱹ ᱵᱟᱭ ᱤᱢᱟᱹᱧᱟ ᱱᱟᱜ᱾ ᱱᱚᱣᱟ ᱠᱚᱲᱦᱟ ᱠᱚᱫᱚ ᱱᱚᱰᱮ ᱜᱮ ᱥᱟᱲᱟ ᱛᱟᱦᱮᱸ ᱦᱚᱪᱚᱱ᱾ ᱚᱠᱟᱭᱮᱱᱟᱭ ᱭᱟ ᱱᱩᱭ ᱦᱤᱞᱤ ᱫᱚ? ᱮ ᱦᱤᱞᱤ! ᱦᱤᱞᱤ! ᱭᱟ, ᱩᱰᱩᱠ ᱞᱮᱱ ᱢᱮᱥᱮ᱾ ᱩᱠᱩᱨ ᱚᱠᱟᱨᱮ ᱤᱧ ᱦᱟᱹᱬᱩ? ᱩᱠᱩᱨ ᱚᱠᱟᱨᱮ? ᱩᱠᱩᱨ ᱤᱧ, ᱩᱠᱩᱨ ᱚᱠᱟᱨᱮ ᱦᱟᱹᱬᱩ ᱫᱚ? ᱩᱱᱤ ᱵᱤᱫᱷᱩᱣᱟᱹ ᱦᱟᱹᱬᱩ ᱦᱚᱸ᱾ ᱵᱟᱨᱚ ᱵᱤᱫᱷᱩᱣᱟᱹ ᱫᱚ ᱢᱚᱨᱚᱱᱚᱜ ᱠᱟᱱᱟᱢ᱾ ᱟᱢ ᱫᱚ ᱠᱚᱰᱷᱟᱢ ᱜᱟᱥᱟᱣ ᱠᱮᱜᱼᱟ ᱥᱮ ᱟᱢᱮᱢ ᱜᱟᱥᱟᱣ ᱮᱱᱟ ᱭᱟ? ᱤᱧᱤᱧ ᱜᱟᱥᱟᱣ ᱮᱱᱟ? ᱵᱟᱝᱟ, ᱤᱧ ᱫᱚ ᱵᱟᱹᱧ ᱜᱟᱥᱟᱣ ᱠᱟᱱᱟ, ᱠᱚᱰᱷᱟ ᱜᱤᱧ ᱜᱟᱥᱟᱣ ᱠᱟᱜᱼᱟ᱾ ᱠᱚᱰᱷᱟ ᱜᱮᱢ ᱜᱟᱥᱟᱣ ᱠᱟᱜᱼᱟ ᱛᱚ? ᱟᱫᱚ ᱵᱟᱠᱷᱟᱡ᱾ ᱟᱹᱨᱥᱤᱧ ᱟᱹᱜᱩᱣᱟᱢ ᱠᱟᱱᱟ, ᱧᱮᱞᱚᱜ ᱢᱮ᱾ ᱟᱹᱨᱥᱤᱢ ᱟᱹᱜᱩᱣᱟᱹᱧᱟ? ᱮᱛᱮᱭᱟ ᱢᱟᱭᱟ, ᱱᱩᱭ ᱦᱤᱞᱤ ᱫᱚ ᱤᱧ ᱧᱮᱞ ᱛᱮᱫᱚ ᱪᱮᱫᱟᱜ ᱮ ᱪᱚᱢᱠᱟᱣ ᱮᱱᱟ? ᱭᱟ, ᱧᱮᱞ ᱦᱚᱫᱚᱜ ᱢᱮᱥᱮ᱾ ᱧᱮᱞ ᱦᱚᱫᱚᱜ ᱟᱹᱧ ᱢᱟ᱾ ᱴᱷᱤᱠ ᱜᱮᱭᱟ, ᱛᱚᱵᱮ ᱧᱮᱞᱚᱜ ᱠᱟᱱᱟ᱾ ᱮᱛᱮᱭᱟ ᱦᱤᱞᱤ, ᱟᱹᱨᱥᱤ ᱨᱮᱫᱚ ᱚᱠᱚᱭ ᱜᱟᱹᱲᱤᱭᱟ? ᱭᱟ, ᱵᱟᱵᱚᱱ ᱜᱷᱟᱹᱴᱤ ᱜᱟᱹᱲᱤ᱾ ᱵᱟᱵᱚᱱ ᱜᱷᱟᱹᱴᱤ ᱜᱟᱹᱲᱤ? ᱦᱳᱭ᱾ ᱤᱧ ᱠᱟᱹᱱᱟᱹᱧ ᱥᱮᱭᱟ, ᱚᱠᱚᱭ ᱠᱟᱱᱟᱭ ᱱᱩᱭ ᱫᱚ ᱟᱹᱨᱥᱤ ᱵᱷᱤᱛᱤᱨ ᱨᱮᱫᱚ? No, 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 no. ᱦᱟᱹᱴᱷᱟ, ᱤᱧ ᱜᱮ ᱠᱟᱹᱱᱟᱹᱧ ᱵᱟ᱾ ᱟᱢ ᱜᱮ ᱠᱟᱱᱟᱢ᱾ ᱟᱢ ᱫᱚ ᱞᱟᱡᱟᱣ ᱥᱚᱨᱚᱢ ᱦᱚᱸ ᱵᱟᱢ ᱵᱩᱡᱷᱟᱹᱣᱮᱜᱼᱟ᱾ ᱭᱟ, ᱟᱢ ᱫᱚ ᱠᱚᱰᱷᱟ ᱜᱟᱥᱟᱣ ᱤᱧ ᱵᱷᱮᱡᱟ ᱠᱮᱫ ᱢᱮᱭᱟ ᱥᱮ ᱜᱚᱴᱟ ᱢᱮᱫ ᱮᱢ ᱜᱟᱥᱟᱣ ᱠᱟᱣᱱᱟ? ᱮ ᱦᱤᱞᱤ, ᱚᱱᱟ ᱠᱚ ᱠᱟᱛᱷᱟ ᱫᱚ ᱪᱷᱟᱰᱚ᱾ ᱠᱚᱰᱷᱟᱧ ᱜᱟᱥᱟᱣ ᱠᱮᱜᱼᱟ ᱥᱮ ᱤᱧ ᱜᱮ ᱤᱧᱤᱧ ᱜᱟᱥᱟᱣ ᱮᱱᱟ, ᱚᱱᱟ ᱫᱚ ᱟᱞᱚᱢ ᱪᱮᱫ ᱴᱮᱱᱥᱚᱱ ᱟᱞᱚᱢ ᱦᱟᱛᱟᱣᱟ, ᱟᱞᱚᱢ ᱪᱤᱱᱛᱟ᱾ ᱡᱟᱹᱦᱩ ᱡᱟᱦᱟᱱᱟᱜ ᱜᱤᱧ ᱜᱟᱥᱟᱣ ᱟᱠᱟᱫᱼᱟ᱾ ᱮ ᱦᱤᱞᱤ, ᱫᱩᱥᱮ ᱟᱢ ᱚᱱᱟ ᱴᱟᱹᱴᱤᱭᱟᱹ ᱟᱹᱜᱩᱣᱟᱹᱧ ᱢᱮ᱾ ᱴᱟᱹᱴᱤᱭᱟᱹ? ᱦᱳᱭ᱾ ᱪᱤᱠᱟᱹᱭᱟᱢ ᱴᱟᱹᱴᱤᱭᱟᱹ ᱫᱚ? ᱪᱤᱠᱟᱹᱭᱟᱹᱧ ᱵᱟ? ᱢᱟᱱᱮ ᱡᱚᱸᱫᱽᱨᱟ ᱡᱚᱸᱫᱽᱨᱟ ᱜᱤᱧ ᱧᱮᱞ ᱞᱮᱭᱟ, ᱚᱱᱟ ᱯᱚᱨᱮᱧ ᱜᱟᱥᱟᱣᱟ᱾ ᱟᱢ ᱜᱟᱥᱟᱣ ᱵᱟᱝ ᱦᱩᱭᱩᱜ ᱛᱟᱢᱟ, ᱜᱟᱥᱟᱣ ᱠᱷᱟᱱ ᱛᱟᱭᱚᱢ ᱛᱮᱞᱟᱝ ᱜᱟᱥᱟᱣᱟ᱾ ᱚᱱᱟ ᱩᱛᱩ ᱞᱟᱝ ᱪᱚᱸᱫᱟ ᱞᱮᱜᱮ, ᱛᱟᱨᱯᱚᱨᱮ ᱞᱟᱝ ᱜᱟᱥᱟᱣᱟ, ᱵᱩᱡᱷᱟᱹᱣ ᱠᱮᱜᱼᱟ? ᱵᱟᱵᱟ, ᱵᱟᱝᱟ, ᱟᱢ ᱴᱟᱹᱴᱤᱭᱟᱹ ᱢᱟᱲᱟᱝ ᱟᱹᱜᱩᱭ ᱞᱮᱢ ᱱᱟᱦᱟᱜ, ᱫᱩ ᱥᱮ ᱱᱟᱦᱟᱜ ᱟᱹᱜᱩᱭ ᱞᱮᱢ, ᱜᱟᱥᱟᱣ ᱦᱩᱭ ᱞᱮᱜᱮ, ᱟᱫᱚ ᱚᱱᱟ ᱩᱛᱩ ᱞᱟᱝ ᱪᱚᱸᱫᱟᱭᱟ᱾ ᱫᱩ, ᱫᱩ, ᱟᱹᱜᱩᱭ ᱢᱮ, ᱴᱟᱹᱴᱤᱭᱟᱹ ᱟᱹᱜᱩᱭ ᱢᱮ, ᱫᱩ᱾ ᱭᱟ, ᱵᱟᱝᱟ ᱥᱮ, ᱴᱟᱹᱴᱤᱭᱟᱹ ᱠᱚᱫᱚ ᱵᱟᱹᱧ ᱟᱹᱜᱩᱣᱟᱢᱟ, ᱚᱱᱟ ᱫᱚᱧ ᱜᱟᱥᱟᱣ ᱠᱟᱜᱼᱟ ᱮᱱᱟᱝ ᱨᱮ᱾ ᱭᱟ, ᱢᱤᱫ ᱫᱷᱟᱣ ᱨᱮ ᱴᱟᱹᱴᱤᱭᱟᱹᱧ ᱟᱹᱜᱩᱣᱟᱢᱟ, ᱩᱛᱩ ᱞᱩ ᱠᱟᱛᱮᱧ ᱟᱹᱜᱩᱣᱟᱢᱟ᱾ ᱭᱟ, ᱠᱟᱛᱷᱟ ᱪᱮᱫᱟᱜ ᱵᱟᱭ ᱵᱩᱡᱷᱟᱹᱣᱮᱜᱼᱟ ᱱᱩᱭ ᱫᱚ? ᱮ ᱦᱤᱞᱤ, ᱭᱟ, ᱴᱟᱹᱴᱤᱭᱟᱹ ᱟᱹᱜᱩᱭ ᱞᱮᱢ ᱥᱮ, ᱚᱱᱟ ᱡᱚᱸᱫᱽᱨᱟ ᱟᱠᱟᱱᱟᱹᱧ ᱧᱮᱞ ᱟᱠᱟᱫ, ᱫᱩ, ᱟᱹᱜᱩᱭ ᱞᱮᱢ ᱥᱮ, ᱟᱞᱚᱢ ᱨᱚᱲᱟ ᱩᱱᱟᱹᱜ ᱠᱟᱛᱷᱟ, ᱟᱹᱜᱩᱭ ᱢᱮ, ᱫᱩ, ᱫᱩ, ᱴᱟᱹᱴᱤᱭᱟᱹ ᱟᱹᱜᱩᱣᱟᱹᱧ ᱢᱮ, ᱫᱩ᱾ ᱤᱱᱟᱹ ᱯᱚᱨᱮ ᱧᱮᱞᱤᱧ ᱢᱮ ᱱᱟᱦᱟᱜ, ᱡᱩᱫᱤ ᱦᱚᱭ ᱫᱟᱜ ᱞᱮᱠᱟ ᱵᱟᱹᱧ ᱫᱟᱹᱲ ᱟᱠᱟᱜᱼᱟ, ᱥᱟᱞᱟ ᱫᱩᱱᱤᱭᱟᱹ ᱠᱟᱹᱢᱤ ᱟᱢᱟᱜ ᱚᱲᱟᱜ ᱨᱮᱢ ᱵᱷᱮᱡᱟᱭᱤᱧᱟ ᱵᱟ᱾ ᱪᱤᱞᱤᱭᱟᱢ ᱧᱟᱢ ᱠᱤᱫᱤᱧᱟ ᱤᱧ ᱫᱚ? ᱱᱮ, ᱚᱠᱟᱨᱮᱢ ᱜᱟᱥᱟᱣᱮᱜᱼᱟ ᱥᱮᱢ ᱪᱤᱠᱟᱹᱭᱮᱜᱼᱟ ᱱᱚᱣᱟ? ᱟᱨ ᱡᱩᱛᱟᱹ ᱫᱚᱭᱟᱢ ᱪᱤᱠᱟᱹᱭᱮᱜᱼᱟ? ᱡᱩᱛᱟᱹ ᱵᱟ, ᱢᱟᱱᱮ ᱡᱩᱛᱟᱹ ᱦᱚᱸ ᱡᱚᱸᱫᱽᱨᱟ ᱟᱠᱟᱱᱟ ᱥᱮ, ᱚᱱᱟᱧ ᱜᱟᱥᱟᱣ ᱧᱚᱜ ᱞᱟᱹᱜᱤᱫ᱾ ᱟᱢ ᱫᱚ ᱡᱚᱛᱚᱣᱟᱜ ᱜᱟᱥᱟᱣ ᱢᱮ, ᱟᱢᱟᱜ ᱡᱟᱦᱟᱸᱢ ᱜᱟᱥᱟᱣ ᱠᱮᱜᱼᱟ, ᱱᱚᱣᱟ ᱫᱚ ᱟᱢ ᱦᱚᱸ ᱟᱢᱮᱢ ᱜᱟᱥᱟᱣ ᱮᱱᱟ᱾ ᱫᱮᱥᱮ ᱴᱟᱹᱴᱤᱭᱟᱹ ᱤᱢᱟᱹᱧ ᱢᱮ᱾ ᱴᱷᱤᱠ ᱜᱮᱭᱟ, ᱴᱟᱹᱴᱤᱭᱟᱹ ᱮᱢᱟᱫᱤᱧᱟ᱾ ᱮ ᱦᱤᱞᱤ, ᱴᱷᱤᱠ ᱜᱮᱭᱟ, ᱢᱟ ᱛᱚᱵᱮ ᱫᱚ, ᱦᱮᱸ? ᱫᱩ ᱜᱟᱥᱟᱣ ᱟᱹᱜᱩᱭ ᱢᱮ᱾ ᱦᱳᱭ, ᱜᱟᱥᱟᱣ ᱟᱹᱜᱩᱭ ᱞᱟᱹᱜᱤᱫ᱾ ᱚᱣᱟᱱ, ᱚᱠᱚᱭ ᱦᱚᱸ ᱵᱟᱹᱱᱩᱜ ᱠᱚᱣᱟ ᱛᱚ᱾ ᱭᱟ, 2᱾ ᱫᱟᱜ ᱟᱨᱮᱡ ᱢᱮ, ᱦᱟᱱᱛᱮ ᱨᱮ, ᱚᱱᱛᱮ ᱨᱮᱫᱚ ᱪᱮᱫ ᱮᱢ ᱠᱚᱭᱚᱜ ᱜᱮᱭᱟ? ᱦᱟᱱᱛᱮ ᱪᱟᱞᱟᱜ ᱢᱮ ᱞᱚᱜᱚᱱ᱾ 3᱾ ᱭᱟ, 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 ᱭᱟ᱾